ᱱᱚᱣᱟ ᱵᱷᱤᱰᱤᱭᱳ ᱫᱚ ᱥᱩᱫᱷᱩ ᱨᱟᱹᱥᱠᱟᱹ ᱨᱚᱢᱚᱡᱽ ᱵᱟᱠᱷᱨᱟ, ᱚᱠᱚᱭ ᱦᱚᱸ ᱨᱟᱹᱜᱤ ᱟᱹᱲᱤᱥ ᱦᱚᱪᱚ ᱟᱞᱮᱭᱟᱜ ᱢᱚᱱᱮ ᱫᱚ ᱵᱟᱝ ᱠᱟᱱᱟ᱾ ᱦᱚᱸ, ᱦᱚᱸ ᱥᱟᱨ᱾ ᱟᱪᱪᱷᱟ, ᱴᱷᱤᱠ ᱜᱮᱭᱟ᱾ ᱦᱚᱸ, ᱦᱚᱸ᱾ ᱦᱳᱭ, ᱚᱱᱟ ᱢᱟ ᱥᱟᱨ ᱴᱷᱤᱠ ᱜᱮᱭᱟ, ᱟᱫᱚ ᱢᱮᱱᱠᱷᱟᱱ ᱤᱧᱟᱹᱜ ᱢᱤᱫᱴᱟᱝ ᱱᱚᱰᱮ ᱠᱟᱹᱢᱤ ᱛᱤᱧ ᱯᱟᱲᱟᱣ ᱧᱚᱜ ᱮᱱᱟ᱾ ᱦᱳᱭ, ᱦᱳᱭ, ᱦᱳᱭ᱾ ᱵᱟᱝᱟ, ᱥᱮᱱᱚᱜᱼᱟ ᱱᱟᱦᱟᱜ ᱤᱧ ᱥᱮᱱ ᱫᱚ᱾ ᱟᱨ ᱪᱮᱫ, ᱩᱱᱤ ᱢᱤᱫᱴᱟᱝ ᱵᱚᱫᱢᱟᱥ ᱤᱧ ᱥᱟᱵ ᱟᱠᱟᱫᱮᱭᱟ, ᱢᱤᱫᱴᱟᱝ ᱵᱚᱫᱢᱟᱥ ᱜᱤᱫᱽᱨᱟᱹ᱾ ᱦᱚᱸ, ᱦᱚᱸ, ᱩᱱᱤᱭᱟᱜ ᱠᱟᱹᱢᱤ ᱢᱟᱲᱟᱝ ᱱᱚᱰᱮᱧ ᱪᱟᱵᱟ ᱞᱮᱜᱮ, ᱵᱮᱥ ᱴᱷᱤᱠ ᱤᱧ ᱥᱟᱛᱟᱣ ᱞᱮᱜᱮ, ᱤᱱᱟᱹ ᱛᱟᱭᱚᱢ ᱱᱟᱦᱟᱜ ᱤᱧ ᱚᱰᱚᱠᱚᱜ ᱠᱟᱱᱟ᱾ ᱴᱷᱤᱠ ᱜᱮᱭᱟ᱾ ᱦᱳᱭ ᱛᱚᱵᱮ ᱢᱟ᱾ ᱟᱪᱪᱷᱟ, ᱴᱷᱤᱠ ᱜᱮᱭᱟ, ᱦᱚᱸ᱾ ᱮᱭ, ᱮ ᱵᱚᱫᱢᱟᱥ ᱜᱤᱫᱽᱨᱟᱹ᱾ ᱦᱮᱸ, ᱢᱮᱰᱟᱢ᱾ ᱦᱤᱡᱩᱜ ᱢᱮ ᱱᱚᱛᱮ, ᱪᱮᱫ ᱚᱸᱰᱮᱢ ᱛᱤᱸᱜᱩ ᱟᱠᱟᱱᱟ? ᱢᱮᱰᱟᱢ, ᱥᱮᱱᱚᱜ ᱤᱧ ᱥᱩᱨ ᱛᱮ᱾ ᱞᱚᱜᱚᱱ ᱦᱤᱡᱩᱜ ᱢᱮ ᱱᱚᱰᱮ, ᱱᱚᱰᱮ ᱫᱩᱲᱩᱵ ᱢᱮ ᱞᱚᱜᱚᱱ᱾ ᱢᱮᱰᱟᱢ, ᱤᱧ ᱫᱩᱲᱩᱵ ᱩᱛᱟᱹᱨᱚᱜᱼᱟ? ᱫᱩᱲᱩᱵ ᱟᱨ ᱪᱮᱫ ᱤᱧ ᱛᱤᱸᱜᱩᱧ ᱢᱮᱱᱮᱫ ᱛᱮ? ᱟᱫᱚ ᱢᱮᱰᱟᱢ, ᱠᱟᱹᱴᱤᱡ ᱵᱚᱛᱚᱨ ᱫᱷᱟᱨᱟ ᱵᱩᱡᱷᱟᱹᱜ ᱠᱟᱱᱟ ᱥᱮ, ᱟᱹᱵᱤᱱ ᱢᱟᱲᱟᱝ ᱨᱮ ᱪᱮᱫ ᱤᱧ ᱞᱟᱹᱭᱟ? ᱢᱟᱱᱮ ᱟᱹᱰᱤ ᱨᱟᱹᱥᱠᱟᱹ ᱵᱤᱱ ᱵᱩᱡᱷᱟᱹᱜ ᱠᱟᱱᱟ ᱡᱮᱢᱚᱱ? ᱦᱮᱸ? ᱟᱹᱰᱤ ᱨᱟᱹᱥᱠᱟᱹ ᱵᱤᱱ ᱵᱩᱡᱷᱟᱹᱣᱮᱫᱼᱟ ᱯᱟᱞᱮ ᱵᱟ? ᱨᱟᱹᱥᱠᱟᱹ ᱫᱚ ᱵᱟᱝᱟ ᱢᱮᱰᱟᱢ, ᱟᱫᱚ ᱪᱮᱫ ᱞᱤᱧ ᱞᱟᱹᱭᱮᱜᱼᱟ, ᱦᱟᱯᱮ ᱱᱟᱥᱮᱱᱟᱜ, ᱱᱟᱥᱮᱱᱟᱜ ᱢᱮᱰᱟᱢ, ᱢᱤᱫᱴᱟᱝ ᱟᱹᱰᱤ ᱵᱷᱟᱹᱜᱤ ᱥᱮᱨᱮᱧ ᱪᱟᱹᱞᱩ ᱟᱠᱟᱱᱟ, ᱦᱟᱯᱮ᱾ ᱵᱷᱟᱹᱜᱤ ᱥᱮᱨᱮᱧ? ᱮᱭ, ᱮᱭ, ᱱᱟᱥᱮᱱᱟᱜ ᱞᱤᱧ ᱞᱟᱹᱭ᱾ ᱴᱷᱤᱠ ᱵᱟᱝ ᱴᱷᱤᱠ, ᱢᱟᱥᱮ ᱱᱚᱣᱟ ᱫᱚᱦᱚᱭ ᱵᱤᱱ᱾ ᱱᱚᱣᱟ ᱫᱚ ᱪᱮᱫ ᱠᱟᱱᱟ? ᱱᱚᱣᱟ ᱫᱚ ᱥᱮᱨᱮᱧ ᱥᱟᱨᱟ ᱜᱷᱟᱹᱲᱤᱡ ᱞᱩᱛᱩᱨ ᱨᱮᱞᱤᱧ ᱟᱸᱡᱚᱢᱟ, ᱵᱩᱡᱷᱟᱹᱣ᱾ ᱢᱟᱱᱮ ᱟᱞᱮ ᱫᱚ, ᱟᱞᱮ ᱜᱩᱥᱴᱤ ᱫᱚ ᱡᱚᱛᱚ ᱜᱮ ᱱᱚᱝᱠᱟ ᱥᱮᱨᱮᱧ ᱠᱚ ᱟᱸᱡᱚᱢᱟ ᱞᱩᱛᱩᱨ ᱨᱮ ᱞᱟᱜᱟᱣ ᱠᱟᱛᱮ, ᱵᱩᱡᱷᱟᱹᱣ᱾ ᱟᱨ ᱱᱚᱜᱼᱚ ᱱᱚᱣᱟ ᱫᱚ ᱪᱮᱫ? ᱵᱟᱯ ᱨᱮ ᱵᱟᱯ᱾ ᱟᱫᱚ ᱢᱟᱲᱟᱝ ᱪᱮᱫ ᱪᱤᱠᱟᱹᱭᱮᱱᱟ, ᱢᱟᱲᱟᱝ ᱟᱹᱰᱤ ᱯᱤᱴᱤ ᱩᱵ ᱛᱟᱦᱮᱸ ᱠᱟᱱ ᱛᱟᱹᱞᱤᱧᱟ, ᱦᱩᱭᱱᱟ? ᱦᱮᱸ? ᱦᱚᱸ, ᱛᱟᱯᱚᱨᱮ? ᱟᱫᱚ ᱱᱚᱣᱟ ᱠᱟᱹᱴᱤᱡ ᱞᱤᱧ ᱤᱭᱟᱹ ᱠᱮᱜᱼᱟ, ᱢᱟᱱᱮ ᱥᱤᱫᱷᱟᱹ ᱚᱸᱰᱮ ᱠᱚ ᱤᱭᱟᱹ ᱥᱤᱫᱷᱟᱹᱭ ᱫᱚᱠᱚ, ᱥᱮᱞᱩᱱ ᱨᱮ᱾ ᱦᱚᱸ᱾ 8000 ᱴᱟᱠᱟ ᱞᱤᱧ ᱮᱢ ᱠᱟᱜᱼᱟ, ᱢᱮᱰᱟᱢ᱾ 8000 ᱴᱟᱠᱟ ᱮᱢ ᱠᱟᱛᱮ 8000 ᱛᱮᱞᱤᱧ ᱥᱤᱫᱷᱟᱹ ᱠᱟᱜᱼᱟ, ᱢᱟᱱᱮ ᱮᱱᱮᱡ ᱡᱚᱠᱷᱚᱱ ᱠᱟᱹᱴᱤᱡ ᱦᱤᱞᱟᱹᱜᱼᱟ, ᱵᱩᱡᱷᱟᱹᱣ? ᱳ ᱵᱟᱵᱟ ᱨᱮ, ᱡᱮᱢᱚᱱ ᱟᱫᱚ ᱥᱚᱞᱢᱟᱱ ᱠᱷᱟᱱ ᱵᱤᱱ ᱢᱚᱱᱮᱜ ᱠᱟᱱᱟ ᱵᱟ? ᱢᱟᱱᱮ, ᱟᱞᱮ ᱰᱟᱹᱵᱩᱝ ᱥᱴᱟᱯ ᱥᱮ ᱟᱞᱮ ᱫᱚ, ᱢᱟᱱᱮ ᱟᱞᱮ ᱱᱚᱝᱠᱟ, ᱢᱟᱱᱮ ᱵᱷᱟᱭᱨᱟᱞ ᱟᱠᱟᱱᱟᱞᱮ, ᱢᱮᱰᱟᱢ, ᱡᱟᱦᱟᱱᱟᱜ ᱜᱮᱵᱤᱱ ᱞᱟᱹᱭ ᱠᱮᱫ, ᱱᱚᱣᱟ ᱫᱮᱵᱽᱵᱟᱜᱽ, ᱵᱮᱝᱜᱚᱞ, ᱡᱷᱟᱲᱠᱷᱚᱸᱰ, ᱩᱲᱤᱥᱥᱟ, ᱯᱩᱨᱟᱹ ᱜᱚᱴᱟ ᱜᱮᱞᱮ ᱵᱷᱟᱭᱨᱟᱞ ᱪᱟᱵᱟ᱾ ᱵᱩᱡᱷᱟᱹᱣ? ᱡᱟᱦᱟᱸ ᱨᱮᱜᱮ, ᱢᱟᱱᱮ ᱠᱩᱞᱤ ᱠᱚᱯᱮ, ᱭᱟ, ᱩᱱᱠᱩ ᱠᱚᱲᱟ ᱠᱚ ᱦᱤᱡᱩᱜ ᱠᱟᱱᱟ ᱥᱮ ᱵᱟᱝ? ᱨᱚᱴᱮ ᱜᱷᱩᱴᱩ ᱟᱞᱮ ᱠᱚᱲᱟ, ᱢᱟᱱᱮ ᱟᱞᱮ ᱴᱚᱞᱟ ᱜᱮᱝ ᱧᱩᱛᱩᱢ ᱫᱚ ᱨᱚᱴᱮ ᱜᱷᱩᱴᱩ ᱨᱤᱱ ᱠᱚᱲᱟ, ᱵᱩᱡᱷᱟᱹᱣ? ᱢᱟᱱᱮ ᱜᱮᱝ ᱯᱮ ᱵᱮᱱᱟᱣ ᱩᱛᱟᱹᱨ ᱟᱠᱟᱱᱟ? ᱟᱞᱮ ᱫᱚ, ᱟᱪᱪᱷᱟ᱾ ᱢᱟᱱᱮ ᱪᱷᱟᱹᱯᱨᱤ ᱠᱚᱲᱟ ᱜᱮᱝ ᱠᱟᱱᱟᱞᱮ ᱟᱞᱮ ᱫᱚ᱾ ᱚᱱᱟ ᱢᱟ ᱠᱟᱛᱷᱟ ᱜᱮ᱾ ᱟᱫᱚ, ᱟᱢᱟᱜ ᱧᱩᱛᱩᱢ ᱛᱟᱢ ᱫᱚ ᱪᱮᱫ? ᱤᱧ? ᱦᱳᱭ᱾ ᱤᱧᱟᱹᱜ ᱧᱩᱛᱩᱢ? ᱦᱳᱭ᱾ ᱰᱤᱡᱮ ᱢᱟᱭᱠᱮᱞ ᱦᱮᱢᱵᱨᱚᱢ᱾ ᱢᱟᱱᱮ ᱱᱚᱣᱟ ᱫᱚ ᱡᱟᱱᱟᱢ ᱯᱚᱨᱮ ᱠᱚ ᱧᱩᱛᱩᱢ ᱟᱠᱟᱫ ᱢᱮᱭᱟ ᱥᱮ ᱱᱚᱣᱟ ᱫᱚ ᱟᱢ ᱡᱮ ᱩᱱᱟᱹᱜ ᱮᱢ ᱫᱟᱬᱟᱱ ᱠᱟᱱ ᱫᱚ, ᱦᱮᱸ᱾ ᱤᱱᱟᱹ ᱯᱚᱨᱮ ᱱᱚᱣᱟ ᱧᱩᱛᱩᱢ ᱫᱚᱢ ᱫᱚᱦᱚ ᱢᱟᱰᱟᱢ, ᱟᱠᱟᱫ? ᱪᱚᱥᱢᱟᱧ ᱨᱟᱲᱟ ᱧᱚᱜᱟ᱾ ᱱᱟᱥᱮ᱾ ᱨᱟᱲᱟᱭ ᱢᱮ ᱪᱮᱫ ᱟᱫᱚ? ᱦᱳᱭ, ᱦᱳᱭ᱾ ᱞᱟᱹᱭ ᱢᱮ ᱞᱚᱜᱚᱱ, ᱞᱚᱜᱚᱱ ᱞᱟᱹᱭ ᱢᱮ, ᱞᱚᱜᱚᱱ ᱞᱟᱹᱭ ᱢᱮ᱾ ᱢᱟᱰᱟᱢ, ᱠᱟᱛᱷᱟ ᱞᱤᱧ ᱞᱟᱹᱭᱟ, ᱱᱚᱣᱟ ᱫᱚ ᱚᱱᱮ ᱡᱮ ᱟᱞᱮ ᱡᱚᱠᱷᱚᱱ ᱞᱮ ᱨᱮᱠᱚᱨᱰ ᱤᱫᱤ ᱠᱮᱜᱼᱟ, ᱨᱮᱠᱚᱨᱰ ᱛᱟᱭᱚᱢ ᱨᱮᱠᱚᱨᱰ, ᱦᱳᱭ᱾ ᱵᱩᱡᱷᱟᱹᱣ? ᱦᱳᱭ᱾ ᱟᱨ ᱤᱧ ᱢᱟ ᱱᱚᱝᱠᱟ ᱱᱚᱣᱟ ᱦᱮᱰᱯᱷᱳᱱ ᱞᱩᱛᱩᱨ ᱨᱮᱜᱮ ᱥᱟᱨᱟ ᱜᱷᱟᱹᱲᱤᱧ ᱞᱟᱜᱟᱣ᱾ ᱟᱫᱚ, ᱮ ᱰᱤᱡᱮ ᱠᱚᱲᱟ, ᱟᱫᱚ ᱛᱟᱭᱚᱢ ᱛᱮᱫᱚ ᱟᱫᱚ ᱰᱤᱡᱮ ᱠᱚᱲᱟ ᱠᱚ ᱧᱩᱛᱩᱢ ᱠᱤᱫᱤᱧᱟ, ᱵᱩᱡᱷᱟᱹᱣ? ᱵᱟᱠᱷᱟᱡ ᱥᱟᱹᱨᱤ ᱧᱩᱛᱩᱢ ᱫᱚ ᱪᱮᱫ? ᱨᱮᱯᱚ ᱛᱤᱧ ᱤᱧ ᱫᱚ᱾ ᱨᱮᱯᱚ ᱪᱤᱞᱤ? ᱨᱮᱯᱚ ᱦᱮᱢᱵᱨᱚᱢ᱾ ᱨᱮᱯᱚ ᱦᱮᱢᱵᱨᱚᱢ ᱠᱷᱚᱱᱟᱜ ᱪᱮᱫ ᱮᱢ ᱞᱟᱹᱭ ᱠᱮᱜᱼᱟ? ᱰᱤᱡᱮ ᱢᱟᱭᱠᱮᱞ ᱦᱮᱢᱵᱨᱚᱢ᱾ ᱟᱪᱪᱷᱟ᱾ ᱵᱩᱡᱷᱟᱹᱣ? ᱨᱮᱯᱚ ᱦᱮᱢᱵᱨᱚᱢ, ᱟᱫᱚ ᱡᱟᱦᱟᱸᱭ ᱜᱮ, ᱮ ᱰᱤᱡᱮ ᱠᱚᱲᱟ, ᱟᱫᱚ ᱡᱟᱦᱟᱸ ᱨᱮᱜᱮ ᱥᱮᱨᱮᱧ ᱤᱧ ᱜᱤᱧ ᱞᱟᱜᱟᱣᱟ, ᱵᱩᱡᱷᱟᱹᱣ? ᱤᱧᱟᱹᱜ ᱢᱟᱱᱮ ᱵᱮᱥ ᱵᱮᱥ ᱥᱮᱨᱮᱧ ᱤᱧ ᱦᱮᱸ, ᱤᱱᱟᱹᱜ ᱜᱮ ᱞᱟᱹᱭ ᱛᱟᱢ, ᱤᱱᱟᱹᱜ ᱜᱮ ᱞᱟᱹᱭ ᱛᱟᱢ᱾ ᱢᱟᱛᱟᱞ ᱠᱚᱲᱟ ᱦᱚᱸ ᱦᱮᱱᱟᱜᱼᱟ᱾ ᱤᱱᱟᱹᱜ ᱜᱮ ᱞᱟᱹᱭ ᱛᱟᱢ᱾ ᱵᱷᱚᱸᱡᱽ ᱠᱚᱲᱟ, ᱢᱚᱝᱜᱚᱞ ᱦᱟᱸᱥᱫᱟ᱾ ᱛᱷᱤᱨᱚᱜ ᱢᱮᱧ ᱢᱮᱛᱟᱢ ᱠᱟᱱᱟ ᱥᱮ? ᱢᱟᱱᱮ ᱡᱷᱚᱛᱚ ᱨᱚᱠᱚᱢ ᱦᱟᱱᱛᱮ ᱵᱮᱝᱜᱚᱞ ᱥᱮᱫᱟᱜ ᱥᱮᱨᱮᱧ ᱠᱚ ᱡᱷᱚᱛᱚ ᱰᱟᱣᱩᱱᱞᱳᱰ ᱠᱟᱛᱮ ᱢᱮᱱᱟᱜᱼᱟ᱾ ᱟᱫᱚ ᱤᱧ ᱫᱚ ᱵᱩᱡᱷᱟᱹᱣ, ᱤᱱᱟᱹ ᱯᱚᱨᱮ ᱡᱮ ᱚᱱᱮ ᱞᱮ ᱮᱱᱮᱡ ᱫᱚ, ᱵᱩᱡᱷᱟᱹᱣ? ᱟᱫᱚ ᱚᱸᱰᱮ ᱜᱮ ᱢᱤᱫ ᱫᱤᱱ ᱢᱟᱭᱤᱠ ᱵᱚᱱᱫ ᱮᱱᱟ, ᱵᱩᱡᱷᱟᱹᱣ? ᱞᱟᱹᱭ ᱵᱟᱝ ᱜᱟᱱᱚᱜᱼᱟ᱾ ᱮ ᱰᱤᱡᱮ ᱠᱚᱲᱟ, ᱭᱟ ᱵᱮᱥ ᱵᱮᱥ ᱥᱮᱨᱮᱧ ᱞᱟᱜᱟᱣ ᱢᱮ, ᱵᱩᱡᱷᱟᱹᱣ? ᱚᱠᱚᱭ ᱛᱟᱨ ᱵᱩᱞ ᱟᱛᱮ ᱦᱟᱱᱟ ᱤᱭᱟᱹ ᱥᱮᱨᱮᱧ ᱮ ᱞᱟᱜᱟᱣ ᱞᱮᱫᱼᱟ, ᱯᱮᱛᱷᱮᱴᱤᱠ ᱥᱮᱨᱮᱧ᱾ ᱟᱨ ᱢᱟᱠᱚ ᱨᱟᱹᱜᱤᱭᱮᱱᱟ ᱠᱚᱲᱟ᱾ ᱛᱟᱯᱚᱨᱮ? ᱰᱤᱡᱮ ᱠᱚᱲᱟ ᱟᱨ ᱢᱟ ᱤᱧ ᱜᱮᱠᱚ ᱫᱟᱭᱤᱛᱛᱚ ᱠᱤᱫᱤᱧᱟ ᱡᱚᱛᱚᱱᱟᱜ ᱨᱮ᱾ ᱦᱳᱭ, ᱦᱳᱭ᱾ ᱤᱧ ᱞᱚ ᱠᱷᱚᱱ ᱰᱤᱡᱮ᱾ ᱟᱫᱚ ᱰᱤᱡᱮ ᱠᱚᱲᱟ ᱵᱮᱥ ᱵᱟᱹᱧ ᱮᱱᱮᱡ ᱞᱮᱫᱼᱟ, ᱵᱩᱡᱷᱟᱹᱣ? ᱮᱱᱠᱷᱟᱱ? ᱰᱤᱡᱮ ᱢᱟᱭᱠᱮᱞ, ᱢᱟᱭᱠᱮᱞ ᱢᱤᱫᱴᱟᱝ ᱚᱠᱟ ᱞᱮᱠᱟ ᱟᱸᱡᱚᱢ ᱠᱟᱱᱟ? ᱢᱟᱱᱮ ᱢᱟᱭᱠᱮᱞ ᱫᱚ ᱟᱢ ᱜᱮᱢ ᱞᱟᱴᱷᱟ ᱛᱟᱨᱟ ᱟᱫᱟ? ᱞᱟᱴᱷᱟ᱾ ᱵᱩᱡᱷᱟᱹᱣ ᱢᱮᱰᱟᱢ, ᱯᱩᱨᱟᱹᱧ ᱞᱟᱴᱷᱟ ᱩᱛᱟᱹᱨᱚᱜᱼᱟ, ᱵᱩᱡᱷᱟᱹᱣ? ᱪᱮᱫᱟᱜ? ᱰᱤᱡᱮ ᱢᱟᱭᱠᱮᱞ, ᱢᱟᱱᱮ ᱱᱚᱣᱟ ᱥᱴᱟᱭᱤᱞ ᱟᱸᱡᱚᱢᱚᱜᱼᱟ ᱥᱮ? ᱦᱚᱸ, ᱦᱚᱸ᱾ ᱚᱱᱟ ᱠᱷᱟᱹᱛᱤᱨ᱾ ᱦᱚᱸ᱾ ᱟᱫᱚ ᱢᱮᱰᱟᱢ, ᱢᱤᱫᱴᱟᱝ ᱠᱟᱛᱷᱟ ᱵᱟᱹᱧ ᱵᱩᱡᱷᱟᱹᱣ᱾ ᱡᱮ ᱪᱮᱫ ᱠᱷᱟᱹᱛᱤᱨ ᱟᱹᱵᱤᱱ ᱱᱩᱱᱟᱹᱜ ᱟᱹᱞᱤᱧᱟᱜ ᱫᱚᱨᱠᱟᱨ ᱪᱮᱫ ᱯᱟᱲᱟᱣᱮᱱᱟ? ᱪᱮᱫ ᱫᱚᱨᱠᱟᱨ ᱫᱚ ᱵᱟᱝᱟ, ᱤᱧ ᱪᱮᱫ ᱤᱧ ᱠᱩᱞᱤᱭᱮᱫ ᱵᱟᱝᱟ, ᱟᱹᱞᱤᱧ ᱪᱟᱞᱟᱜ ᱵᱤᱱ ᱰᱮᱴᱤᱝ ᱠᱟᱱ ᱫᱚ᱾ ᱰᱮᱴᱤᱝ ᱠᱟᱛᱷᱟ ᱠᱚᱫᱚ ᱵᱟᱝ ᱜᱮ, ᱪᱮᱫ ᱱᱚᱰᱮ ᱫᱚ ᱪᱤᱠᱟᱹ ᱟᱢ ᱵᱟᱵᱟ ᱱᱚᱰᱮ ᱢᱟᱢᱚ ᱚᱲᱟᱜ ᱮᱢ ᱧᱟᱢ ᱠᱟᱜᱼᱟ ᱥᱮ ᱪᱮᱫ? ᱵᱟᱝ, ᱯᱟᱞᱮ ᱱᱟᱣᱟ ᱵᱚᱭᱯᱷᱨᱮᱱᱰ ᱞᱮᱠᱟ᱾ ᱱᱟᱣᱟ ᱵᱚᱭᱯᱷᱨᱮᱱᱰ, ᱟᱨᱮ ᱢᱩᱥᱠᱤᱞ᱾ ᱱᱚᱜᱼᱚᱭ ᱵᱤᱱ, ᱱᱚᱣᱟ ᱵᱤᱱ ᱧᱮᱞ ᱠᱟᱜᱼᱟ? ᱱᱚᱜᱼᱚᱭ᱾ ᱚᱱᱟ ᱫᱚ ᱪᱮᱫ ᱟᱯᱟ ᱠᱚ ᱪᱮᱫ, ᱪᱮᱫ? ᱱᱚᱣᱟ ᱢᱩ ᱪᱚᱴ ᱨᱮ ᱱᱚᱣᱟ ᱫᱚᱠᱚ ᱢᱟᱜ ᱢᱟᱲᱟ᱾ ᱦᱮᱸ? ᱟᱪᱪᱷᱟ, ᱡᱟᱦᱟᱸ ᱠᱟᱱ ᱜᱮ, ᱟᱯᱮ ᱟᱹᱛᱩ ᱫᱚ ᱚᱠᱟᱨᱮ? ᱟᱞᱮ? ᱦᱳᱭ᱾ ᱟᱞᱮ ᱟᱹᱛᱩ ᱫᱚᱵᱤᱱ ᱪᱤᱠᱟᱹᱭᱟ? ᱚᱸᱰᱮ ᱪᱟᱞᱟᱣ ᱠᱟᱛᱮ ᱡᱤᱞ ᱫᱟᱠᱟᱧ ᱡᱚᱢ ᱟᱹᱜᱩᱭᱟ᱾ ᱟᱞᱮ ᱟᱹᱛᱩ? ᱦᱚᱸ᱾ ᱵᱟᱝᱟ, ᱵᱟᱠᱚ ᱵᱟᱯᱞᱟᱜ ᱠᱟᱱᱟ᱾ ᱵᱟᱯᱞᱟᱭᱮᱱ ᱵᱟᱠᱚ ᱵᱟᱯᱞᱟᱭᱮᱱ, ᱤᱧ ᱚᱸᱰᱮᱧ ᱡᱚᱢ ᱟᱹᱜᱩᱭᱟ ᱛᱚ ᱟᱯᱮ ᱟᱹᱛᱩ ᱠᱷᱚᱱᱟᱜ᱾ ᱟᱯᱮ ᱟᱹᱛᱩᱧ ᱪᱟᱞᱟᱜᱼᱟ, ᱚᱲᱟᱜ ᱢᱟ ᱫᱚ ᱵᱟᱹᱧ ᱪᱟᱞᱟᱜᱼᱟ, ᱚᱠᱚᱭ ᱚᱲᱟᱜ ᱦᱚᱸ᱾ ᱟᱪᱪᱷᱟ᱾ ᱚᱱᱟ ᱞᱟᱹᱭ ᱢᱮ, ᱪᱮᱫ ᱟᱹᱛᱩ ᱛᱟᱯᱮ? ᱟᱞᱮ ᱟᱹᱛᱩ ᱩᱛᱟᱹᱨᱤᱧ ᱞᱟᱹᱭᱟ ᱥᱮ ᱮᱴᱟᱜ ᱟᱹᱛᱩ? ᱟᱯᱮ ᱟᱹᱛᱩ, ᱮᱴᱟᱜ ᱟᱹᱛᱩ ᱞᱟᱹᱭ ᱠᱟᱛᱮ ᱪᱮᱫ ᱟᱫᱚ? ᱡᱟᱹᱢᱵᱽᱲᱩ ᱟᱞᱟᱝ᱾ ᱢᱟᱱᱮ ᱟᱯᱮ ᱟᱹᱛᱩ ᱡᱟᱹᱢᱵᱽᱲᱩ ᱟᱞᱟᱝ? ᱦᱳᱭ᱾ ᱟᱪᱪᱷᱟ᱾ ᱟᱫᱚ? ᱡᱟᱹᱢᱵᱽᱲᱩ ᱟᱞᱟᱝ᱾ ᱦᱳᱭ, ᱡᱟᱹᱢᱵᱽᱲᱩ ᱟᱞᱟᱝ᱾ ᱦᱚᱸ, ᱛᱟᱯᱚᱨᱮ ᱤᱱᱟᱹ ᱛᱟᱭᱚᱢ ᱦᱩᱭᱩᱜ ᱠᱟᱱᱟ, ᱛᱤᱱᱟᱹᱜ ᱮᱢ ᱚᱞ ᱯᱟᱲᱦᱟᱣ ᱠᱟᱱᱟ? ᱤᱧ? ᱦᱮᱸ? ᱤᱧ ᱫᱚ, ᱢᱮᱰᱟᱢ, ᱡᱟᱦᱟᱱᱟᱜ ᱜᱮᱵᱤᱱ ᱞᱟᱹᱭ ᱠᱮᱫ, ᱢᱟᱱᱮ, ᱚᱞ ᱯᱟᱲᱦᱟᱣ ᱫᱚ, ᱪᱟᱞᱟᱣ ᱫᱚ ᱥᱠᱩᱞ ᱫᱚᱞᱤᱧ ᱪᱟᱞᱟᱣ ᱵᱟᱲᱟ ᱟᱠᱟᱱ ᱜᱮᱭᱟ, ᱵᱩᱡᱷᱟᱹᱣ᱾ ᱮᱱᱠᱷᱟᱱ? ᱡᱟᱦᱩ ᱠᱚᱥᱴᱚ ᱢᱚᱥᱴᱚ ᱛᱮ ᱢᱮᱴᱨᱤᱠ ᱫᱚᱞᱤᱧ ᱥᱮᱴᱮᱨ ᱞᱮᱜᱼᱟ᱾ ᱢᱮᱴᱨᱤᱠ ᱮᱢ ᱥᱮᱴᱮᱨ ᱞᱮᱜᱼᱟ? ᱯᱚᱨᱤᱠᱠᱷᱟ ᱫᱚ ᱵᱟᱹᱞᱤᱧ ᱮᱢ ᱠᱟᱜᱼᱟ, ᱤᱱᱟᱹ ᱯᱚᱨᱮ ᱵᱮᱝᱜᱟᱞᱳᱨ ᱠᱟᱹᱢᱤ ᱞᱤᱧ ᱩᱴᱷᱟᱹᱭᱮᱱᱟ᱾ ᱢᱟᱱᱮ, ᱢᱮᱴᱨᱤᱠ ᱫᱚᱢ ᱯᱟᱲᱦᱟᱣ ᱞᱮᱱ ᱜᱮᱭᱟ? ᱦᱳᱭ᱾ ᱮᱱᱠᱷᱟᱱ ᱮᱠᱡᱟᱢ ᱫᱚ ᱵᱟᱢ ᱮᱢ ᱞᱮᱜᱼᱟ, ᱦᱟᱱᱮ ᱵᱮᱝᱜᱟᱞᱳᱨ ᱠᱟᱹᱢᱤ ᱵᱮᱝᱜᱟᱞᱳᱨ ᱠᱟᱹᱢᱤᱧ ᱪᱟᱞᱟᱣᱮᱱᱟ ᱤᱱᱟᱹ ᱚᱠᱛᱚ ᱨᱮ᱾ ᱢᱟᱱᱮ, ᱪᱟᱹᱠᱨᱤ ᱧᱟᱢ ᱠᱮᱫ ᱞᱮᱠᱟᱢ ᱵᱩᱡᱷᱟᱹᱣ ᱠᱮᱜᱼᱟ? ᱵᱟᱝᱟ, ᱥᱟᱸᱜᱟᱛ ᱠᱩᱲᱤ ᱢᱤᱫᱴᱟᱝ, ᱚᱱᱟ ᱛᱟᱢᱤᱞᱱᱟᱰᱩᱭ ᱪᱟᱞᱟᱣᱟᱭ, ᱚᱱᱟ ᱴᱮᱞᱟᱨ ᱠᱟᱹᱢᱤ, ᱵᱩᱡᱷᱟᱹᱣ᱾ ᱦᱚᱸ᱾ ᱴᱮᱞᱟᱨ ᱠᱟᱹᱢᱤ ᱩᱱᱤ ᱞᱟᱹᱭ ᱠᱮᱜᱼᱟᱭ, "ᱦᱤᱡᱩᱜ ᱢᱮ, ᱱᱚᱰᱮ ᱥᱩᱨ ᱥᱩᱯᱩᱨ ᱞᱟᱝ ᱛᱟᱦᱮᱱᱟ, ᱟᱨ ᱱᱚᱰᱮ ᱟᱹᱰᱤ ᱜᱟᱱ ᱠᱟᱹᱢᱤ ᱢᱮᱱᱟᱜᱼᱟ᱾" ᱤᱧ ᱪᱟᱞᱟᱣ ᱢᱟᱧ ᱪᱟᱞᱟᱣᱮᱱᱟ, ᱤᱧ ᱢᱟ ᱦᱟᱱᱟ ᱤᱭᱟᱹ ᱠᱟᱹᱢᱤ ᱠᱚ ᱮᱢᱟᱫᱤᱧᱟ, ᱵᱩᱡᱷᱟᱹᱣ᱾ ᱪᱮᱫ? ᱢᱟᱱᱮ ᱟᱠᱚ ᱫᱚ ᱴᱮᱞᱟᱨ ᱠᱟᱹᱢᱤ, ᱵᱮᱥ ᱠᱟᱹᱢᱤ ᱜᱮ᱾ ᱤᱧ ᱫᱚ ᱦᱟᱱᱟ ᱦᱳᱴᱮᱞ ᱨᱮ ᱵᱟᱹᱴᱤᱢ ᱜᱟᱥᱟᱣ ᱵᱟᱹᱴᱤ ᱜᱟᱥᱟᱣ ᱠᱟᱹᱢᱤ᱾ ᱛᱚ ᱫᱚᱨᱢᱟ ᱠᱚᱫᱚ ᱵᱮᱥ ᱜᱮ ᱛᱟᱦᱮᱸ ᱠᱟᱱᱟ, 12,000 ᱴᱟᱠᱟ ᱡᱚᱢ ᱧᱩ ᱠᱟᱛᱮ᱾ ᱟᱪᱪᱷᱟ, ᱤᱱᱟᱹ ᱛᱟᱭᱚᱢ ᱡᱮ ᱱᱚᱜᱼᱚ ᱱᱚᱣᱟ, ᱤᱱᱟᱹ ᱯᱚᱨᱮ ᱚᱸᱰᱮ 6 ᱪᱟᱸᱫᱚ ᱛᱟᱦᱮᱸ ᱠᱟᱛᱮ ᱡᱟᱦᱟᱸ ᱯᱩᱭᱥᱟᱹᱧ ᱟᱹᱜᱩ ᱠᱮᱜᱼᱟ ᱥᱮ, ᱱᱚᱜᱼᱚ ᱱᱚᱣᱟ ᱠᱚ ᱡᱷᱚᱛᱚ ᱱᱚᱣᱟ ᱠᱚᱨᱮᱧ ᱠᱷᱚᱨᱪᱚ ᱠᱮᱜᱼᱟ, ᱱᱚᱣᱟ ᱠᱚᱨᱮ ᱟᱨᱦᱚᱸ KTM bike ᱢᱤᱫᱴᱟᱝ ᱤᱧ ᱦᱟᱛᱟᱣ ᱠᱟᱜᱼᱟ᱾ ᱦᱚᱸ᱾ ᱟᱹᱵᱤᱱ ᱞᱟᱹᱭ ᱜᱮ, ᱢᱮᱰᱟᱢ, ᱞᱟᱹᱭ ᱵᱤᱱ, ᱢᱟᱱᱮ, ᱢᱤᱫ ᱫᱷᱟᱣ ᱜᱟᱱ ᱟᱥᱮᱱ ᱵᱤᱱ ᱤᱧ ᱥᱴᱟᱭᱤᱞ ᱛᱮ, ᱞᱟᱹᱭᱟ ᱠᱚ, "ᱵᱟᱯᱟ, KTM ᱨᱮ ᱯᱩᱞᱤᱥ ᱠᱩᱲᱤ᱾" ᱟᱢᱟᱜ ᱞᱟᱡᱟᱣ ᱢᱮᱱᱟᱜ ᱛᱟᱢᱟ? ᱤᱧ ᱟᱨᱦᱚᱸ ᱟᱢ ᱥᱟᱞᱟᱜ ᱤᱧ ᱫᱟᱬᱟᱱᱟ ᱵᱟ? ᱟᱢ ᱢᱟᱲᱟᱝ ᱞᱟᱹᱭ ᱢᱮ᱾ ᱦᱮᱸ᱾ ᱟᱨ ᱱᱚᱜᱼᱚ ᱱᱚᱣᱟ ᱡᱮ ᱟᱢᱟᱜ ᱩᱱᱟᱹᱝ ᱠᱚᱢᱯᱞᱮᱱ ᱦᱤᱡᱩᱜ ᱠᱟᱱᱟ, ᱦᱮᱸ᱾ ᱱᱚᱜᱼᱚᱭ ᱡᱮ ᱱᱟᱦᱟᱜ ᱪᱷᱟᱹᱯᱨᱤ, ᱟᱪᱪᱷᱟ᱾ ᱡᱟᱦᱟᱸ ᱠᱚ ᱢᱮᱛᱟ ᱠᱚᱣᱟ ᱪᱷᱟᱹᱯᱨᱤ, ᱦᱮᱸ᱾ ᱡᱟᱦᱟᱸ ᱨᱮ ᱚᱨᱠᱮᱥᱴᱨᱟ ᱯᱨᱳᱜᱨᱟᱢ ᱦᱩᱭᱩᱜ ᱠᱟᱱᱟ, ᱦᱮᱸ᱾ ᱚᱸᱰᱮ ᱡᱮ ᱟᱯᱮ ᱯᱨᱳᱜᱨᱟᱢ ᱪᱟᱞᱟᱣ ᱠᱟᱛᱮ ᱩᱱᱟᱹᱜ ᱯᱮ ᱜᱚᱱᱰᱚᱜᱳᱲᱮ, ᱩᱱᱟᱹᱜ ᱡᱮ ᱱᱚᱜᱼᱚᱭ ᱠᱚᱢᱯᱞᱮᱱ ᱦᱤᱡᱩᱜ ᱠᱟᱱᱟ᱾ ᱦᱮᱸ᱾ ᱟᱪᱪᱷᱟ, ᱟᱪᱪᱷᱟ, ᱪᱮᱫ ᱪᱮᱫ ᱠᱚᱢᱯᱞᱮᱱ? ᱚᱠᱚᱭ ᱵᱚᱫᱢᱟᱥᱤᱭᱟ? ᱚᱠᱚᱭ ᱵᱚᱫᱢᱟᱥᱮ ᱠᱚᱢᱯᱞᱮᱱ ᱠᱮᱜᱼᱟ? ᱵᱟᱯᱮ ᱴᱷᱤᱠᱟᱹ ᱠᱟᱱᱟ᱾ ᱤᱧ ᱛᱤᱱᱟᱹᱜ ᱤᱭᱟᱹ ᱦᱚᱲ ᱠᱟᱹᱱᱟᱹᱧ ᱟᱯᱮ? ᱤᱧ ᱢᱟᱱᱮ ᱩᱱ ᱤᱭᱟᱹ ᱦᱚᱲ ᱠᱟᱹᱱᱟᱹᱧ, ᱠᱚᱢᱯᱞᱮᱱ ᱠᱟᱜ ᱠᱚ ᱤᱧᱟᱹᱜ ᱧᱩᱛᱩᱢ ᱛᱮ, ᱱᱩᱭ ᱰᱤᱡᱮ ᱢᱟᱭᱠᱮᱞ ᱦᱮᱢᱵᱨᱚᱢ ᱧᱩᱛᱩᱢ ᱛᱮᱠᱚ ᱠᱚᱢᱯᱞᱮᱱ᱾ ᱟᱫᱚ ᱵᱟᱠᱚ ᱠᱚᱢᱯᱞᱮᱱ ᱟᱠᱟᱫ? ᱠᱚᱢᱯᱞᱮᱱ ᱛᱮᱢᱟ ᱯᱮᱨᱮᱡ ᱪᱟᱵᱟ ᱟᱠᱟᱱᱟ᱾ ᱚᱠᱟᱴᱟᱜ ᱠᱚᱢᱯᱞᱮᱱ ᱤᱧ ᱞᱟᱹᱭᱟᱢᱟ ᱥᱮ? ᱢᱤᱫᱴᱟᱝ ᱠᱚᱢᱯᱞᱮᱱ ᱞᱟᱹᱭ ᱢᱮ᱾ ᱟᱪᱪᱷᱟ, ᱟᱢ ᱡᱮ ᱱᱚᱣᱟ 10 ᱵᱳᱨᱰ ᱮᱢ ᱠᱟᱛᱮ, ᱟᱪᱪᱷᱟ, ᱪᱟᱹᱠᱨᱤ ᱵᱟᱹᱠᱨᱤ ᱠᱤ ᱦᱟᱱᱛᱮ ᱢᱟᱲᱟᱝ ᱥᱮᱱ ᱯᱟᱲᱦᱟᱣ ᱞᱟᱹᱜᱤᱫ ᱢᱟ ᱵᱟᱢ ᱩᱭᱦᱟᱹᱨ ᱞᱮᱜᱼᱟ᱾ ᱟᱨ ᱱᱚᱜᱼᱚ ᱱᱟ ᱪᱷᱟᱹᱯᱨᱤ ᱯᱨᱳᱜᱨᱟᱢ ᱡᱮ ᱚᱱᱟ ᱪᱮᱫᱟᱜ ᱩᱱᱟᱹᱜ ᱱᱟᱦᱟᱜ ᱚᱱᱠᱟᱢ ᱠᱩᱫᱟᱹᱣ ᱟᱹᱪᱩᱨᱮᱜᱼᱟ? ᱟᱨ ᱩᱱᱟᱹᱜ ᱠᱚᱢᱯᱞᱮᱱ ᱪᱮᱫᱟᱜ? ᱢᱟᱱᱮ ᱡᱤᱱᱤᱥ ᱦᱩᱭᱩᱜ ᱠᱟᱱᱟ, ᱟᱞᱮ ᱫᱚ ᱵᱩᱡᱷᱟᱹᱣ᱾ ᱦᱚᱸ᱾ ᱱᱮ ᱟᱞᱮ ᱫᱚ ᱢᱤᱫᱴᱮᱱ ᱜᱨᱩᱯ ᱢᱮᱱᱟᱜ ᱛᱟᱞᱮᱭᱟ᱾ ᱜᱨᱩᱯ? ᱦᱳᱭ, ᱪᱟᱹᱯᱨᱤ ᱠᱚᱲᱟ, ᱢᱟᱱᱮ ᱵᱷᱮᱜᱟᱨ ᱛᱮ ᱜᱨᱩᱯ᱾ ᱡᱟᱦᱟᱸ ᱡᱟᱦᱟᱸ ᱨᱮ ᱚᱨᱠᱮᱥᱴᱨᱟ ᱯᱨᱳᱜᱨᱟᱢ, ᱪᱮᱫ ᱯᱨᱳᱜᱨᱟᱢ ᱠᱚ ᱦᱩᱭᱩᱜᱼᱟ, ᱟᱞᱮ ᱫᱚ ᱥᱟᱸᱜᱮ ᱥᱟᱝ ᱜᱨᱩᱯ ᱨᱮᱠᱚ ᱵᱷᱮᱡᱟ ᱜᱚᱫ ᱠᱟᱜᱼᱟ ᱯᱷᱳᱴᱳ᱾ ᱦᱚᱸ, ᱮᱱᱠᱷᱟᱱ ᱚᱱᱟ ᱯᱨᱳᱜᱨᱟᱢ ᱪᱟᱞᱟᱣ ᱯᱮᱨᱮᱡ ᱟᱠᱟᱱᱟ᱾ ᱟᱨ ᱛᱮᱦᱮᱧ ᱜᱮ ᱦᱟᱸᱜ ᱦᱮᱱᱟᱜᱼᱟ ᱛᱟᱨᱟᱥᱤᱧ ᱵᱮᱲᱟ᱾ ᱰᱷᱚᱰᱟ ᱠᱩᱞᱦᱤ ᱨᱮ᱾ ᱰᱷᱚᱰᱟ ᱠᱩᱞᱦᱤ ᱨᱮ ᱟᱨᱦᱚᱸ ᱛᱮᱦᱮᱧ ᱢᱮᱱᱟᱜᱼᱟ? ᱰᱷᱚᱰᱟ ᱠᱩᱞᱦᱤ ᱨᱮ ᱢᱮᱱᱟᱜ ᱠᱟᱜ ᱱᱩᱠᱩ ᱟᱵᱚ ᱨᱟᱹᱞᱤ ᱴᱩᱰᱩ ᱛᱟᱠᱚ ᱠᱚ ᱦᱤᱡᱩᱜ ᱠᱟᱱᱟ᱾ ᱮᱱᱠᱷᱟᱱ ᱡᱚ ᱯᱨᱳᱜᱨᱟᱢ ᱪᱟᱞᱟᱣ ᱠᱟᱛᱮ ᱚᱸᱰᱮ ᱫᱚ ᱦᱟᱸᱜ ᱪᱮᱫ ᱯᱮ ᱧᱟᱢᱮᱜᱼᱟ? ᱢᱟᱱᱮ ᱚᱸᱰᱮ ᱫᱚ ᱚᱱᱮ ᱦᱟᱸᱜ ᱞᱮ ᱮᱱᱮᱡᱟ, ᱵᱩᱡᱷᱟᱹᱣ, ᱯᱩᱭᱞᱩ ᱪᱟᱞᱟᱣ ᱠᱟᱛᱮ ᱚᱱᱮ ᱢᱟᱱᱮ ᱠᱩᱲᱤ ᱞᱮ ᱧᱮᱞ ᱠᱚᱣᱟ ᱢᱟᱲᱟᱝ, ᱚᱠᱚᱭ ᱠᱚᱨᱮᱱ ᱵᱮᱥ ᱵᱮᱥ ᱠᱩᱲᱤ ᱠᱚ ᱦᱮᱡ ᱟᱠᱟᱱᱟ᱾ ᱟᱨ ᱟᱞᱚᱢ ᱞᱟᱹᱭᱟ, ᱟᱨ ᱟᱞᱚᱢ ᱞᱟᱹᱭᱟ᱾ ᱤᱱᱟᱹ ᱯᱚᱨᱮ ᱚᱱᱮ ᱡᱮ ᱥᱟᱯᱟᱢ ᱫᱚᱞᱮ, ᱟᱫᱚ ᱢᱤᱫ ᱨᱚᱠᱚᱢ ᱟᱞᱮ ᱫᱚ ᱱᱚᱣᱟ ᱫᱚᱛᱚ ᱠᱚ, ᱵᱩᱴ ᱠᱚ ᱢᱤᱫ ᱨᱚᱠᱚᱢᱟᱜ ᱞᱮ ᱠᱤᱨᱤᱧ ᱠᱟᱜᱼᱟ, ᱵᱩᱡᱷᱟᱹᱣ, ᱚᱱᱞᱟᱭᱤᱱ ᱛᱮᱞᱮ ᱚᱰᱟᱨ᱾ ᱢᱤᱫ ᱨᱚᱠᱚᱢ 15 ᱜᱟᱱ ᱠᱚᱲᱟ ᱞᱮ ᱦᱩᱭᱩᱜᱼᱟ ᱢᱤᱫ ᱨᱚᱠᱚᱢ᱾ ᱟᱫᱚ ᱯᱩᱨᱟᱹ ᱠᱩᱠᱩᱡ ᱠᱟᱛᱮ ᱫᱷᱟᱹᱵᱤᱡ ᱞᱮ ᱮᱱᱮᱡ ᱫᱚ, ᱵᱩᱡᱷᱟᱹᱣ᱾ ᱢᱟᱱᱮ ᱛᱩᱢᱵᱩᱫ ᱟᱛᱮ ᱯᱮ ᱛᱩᱢᱵᱩᱫ ᱟᱛᱮ ᱫᱷᱟᱹᱵᱤᱡ ᱞᱮ ᱮᱱᱮᱡᱟ᱾ ᱟᱫᱚ ᱡᱤᱱᱤᱥ ᱦᱩᱭᱩᱜ ᱠᱟᱱᱟ, ᱤᱧ ᱴᱷᱤᱠᱟᱹ ᱠᱮᱜᱼᱟ ᱚᱠᱚᱭ ᱠᱚᱢᱯᱞᱮᱱ ᱠᱟᱜᱼᱟᱭ, ᱩᱱᱤ ᱠᱩᱲᱤ ᱜᱮ ᱪᱮᱫ ᱪᱚᱝ, ᱩᱱᱤ ᱫᱚ ᱫᱟᱹᱲ ᱥᱮᱱ ᱟᱛᱮ ᱯᱟᱹᱪᱷᱞᱟᱹ ᱥᱮᱱ ᱠᱷᱚᱱᱤᱧ ᱦᱟᱹᱲᱩᱵ ᱞᱮᱫᱮᱭᱟ, ᱵᱩᱡᱷᱟᱹᱣ᱾ ᱚᱱᱟ ᱠᱟᱛᱷᱟ ᱜᱮᱛᱚ᱾ ᱩᱱᱤ ᱠᱚᱢᱯᱞᱮᱱ ᱢᱤᱫᱴᱟᱝ ᱠᱚᱢᱯᱞᱮᱱ ᱦᱩᱭᱩᱜ ᱠᱟᱱᱟ᱾ ᱟᱯᱮ ᱚᱸᱰᱮ ᱯᱨᱳᱜᱨᱟᱢ ᱪᱟᱞᱟᱣ ᱠᱟᱛᱮ ᱦᱚᱸ ᱡᱟᱦᱟᱸ ᱠᱟᱱ ᱜᱮ, ᱟᱯᱮ ᱚᱸᱰᱮ ᱯᱮ ᱮᱱᱮᱡᱼᱟ ᱥᱮ ᱪᱮᱫ ᱯᱮ ᱪᱤᱠᱟᱹᱜᱼᱟ, ᱞᱚᱥᱚᱫ ᱨᱮᱯᱮ ᱜᱩᱲᱫᱟᱹᱜᱼᱟ, ᱦᱟᱱᱟ ᱱᱚᱣᱟ᱾ ᱟᱯᱮ ᱡᱚ ᱱᱚᱜᱼᱚᱭ ᱛᱤᱱᱟᱹᱝ ᱜᱟᱱ ᱠᱚᱲᱟ ᱢᱮᱥᱟ ᱠᱟᱛᱮ ᱡᱚ ᱠᱩᱲᱤ ᱠᱚ ᱮᱱᱮᱡᱼᱟ, ᱯᱟᱹᱪᱷᱞᱟᱹ ᱥᱮᱱ ᱪᱟᱞᱟᱣ ᱠᱟᱛᱮ ᱟᱢ ᱪᱮᱫᱟᱜ, ᱟᱢ ᱜᱮᱛᱚ ᱢᱟᱲᱟᱝᱟ᱾ ᱪᱮᱫᱟᱜ ᱯᱟᱹᱪᱷᱞᱟᱹ ᱥᱮᱱ ᱪᱟᱞᱟᱣ ᱠᱟᱛᱮ ᱯᱮ ᱦᱟᱹᱲᱩᱵᱮᱫ ᱠᱚᱣᱟ? ᱟᱪᱪᱷᱟ, ᱩᱱᱤ ᱡᱩᱫᱤ ᱵᱟᱹᱦᱩ ᱠᱩᱲᱤ ᱠᱟᱱᱟᱭ, ᱢᱟᱱᱮ ᱠᱤ ᱦᱚᱲᱤᱡ ᱦᱚᱯᱚᱱ ᱮᱨᱟ ᱦᱳᱭ, ᱠᱟᱱ ᱜᱮᱭᱟᱭ᱾ ᱚᱱᱟ ᱫᱚ ᱡᱷᱚᱛᱚ ᱵᱟᱹᱦᱩ ᱠᱩᱲᱤ ᱦᱚᱯᱚᱱ ᱮᱨᱟ ᱡᱷᱚᱛᱚ ᱜᱮᱠᱚ ᱛᱟᱦᱮᱱᱟ, ᱢᱮᱱᱠᱷᱟᱱ ᱩᱱᱠᱩ ᱫᱚ ᱟᱞᱮ ᱡᱟᱦᱟᱸ ᱞᱮᱠᱟ ᱪᱷᱟᱹᱯᱨᱤ ᱠᱚᱲᱟ ᱥᱮ, ᱟᱠᱚ ᱦᱚᱸ ᱪᱷᱟᱹᱯᱨᱤ ᱠᱩᱲᱤ ᱠᱟᱱᱟ ᱠᱚ ᱩᱱᱠᱩ ᱫᱚ᱾ ᱢᱟᱱᱮ ᱚᱲᱟᱜ ᱨᱮᱫᱚ ᱵᱟᱹᱦᱩ ᱠᱩᱲᱤ, ᱰᱟᱺᱜᱩᱣᱟᱹ ᱠᱩᱲᱤ, ᱪᱷᱟᱹᱰᱣᱤ ᱠᱩᱲᱤ, ᱡᱷᱚᱛᱚ ᱨᱚᱠᱚᱢ ᱠᱩᱲᱤ᱾ ᱢᱮᱱᱠᱷᱟᱱ ᱦᱟᱸᱰᱮ ᱢᱮᱭᱫᱟᱱ ᱛᱮ ᱟᱬᱜᱚᱭᱮᱱ ᱯᱚᱨᱮ ᱫᱚ ᱚᱸᱰᱮ ᱫᱚ ᱟᱫᱚ ᱦᱟᱹᱱᱤ ᱠᱩᱲᱤ ᱱᱟᱹᱭ ᱠᱩᱲᱤ ᱫᱚ ᱵᱟᱝ, ᱚᱸᱰᱮ ᱫᱚ ᱢᱤᱫᱴᱟᱝ ᱠᱩᱲᱤ᱾ ᱢᱤᱫᱴᱟᱝ ᱠᱩᱲᱤ᱾ ᱪᱷᱟᱹᱯᱨᱤ ᱠᱩᱲᱤ᱾ ᱪᱷᱟᱹᱯᱨᱤ ᱠᱩᱲᱤ᱾ ᱟᱞᱮ ᱦᱚᱸ ᱪᱷᱟᱯᱨᱟ ᱠᱚᱲᱟ ᱩᱱ ᱡᱚᱠᱷᱟ ᱫᱚ᱾ ᱟᱨ ᱩᱱ ᱡᱚᱠᱷᱟ ᱫᱚ ᱡᱟᱦᱟᱸᱭᱮᱢ ᱦᱟᱹᱲᱩᱵ ᱠᱮᱫᱮ, ᱞᱚᱥᱚᱫ ᱨᱮᱢ ᱜᱷᱚᱞᱴᱟᱭᱮᱱ, ᱚᱱᱟ ᱫᱚ ᱢᱟᱱᱮ ᱨᱟᱹᱥᱠᱟᱹ ᱛᱮ, ᱵᱩᱡᱷᱟᱹᱣ ᱥᱮ᱾ ᱟᱨᱮ, ᱚᱱᱟ ᱫᱚ ᱟᱯᱮ ᱵᱟᱯᱮ ᱵᱩᱡᱷᱟᱹᱣᱮᱜᱼᱟ᱾ ᱚᱱᱟ ᱫᱚ, ᱢᱮᱰᱟᱢ, ᱚᱱᱟ ᱫᱚ ᱨᱟᱹᱥᱠᱟᱹ ᱛᱮᱜᱮ᱾ ᱟᱞᱮ ᱫᱚ ᱡᱟᱦᱟᱱᱟᱜ ᱠᱚ ᱠᱷᱟᱨᱟᱯ ᱠᱚᱫᱚ ᱵᱟᱞᱮ ᱠᱟᱹᱢᱤᱭᱟ᱾ ᱠᱷᱟᱨᱟᱯ ᱢᱟ ᱵᱟᱯᱮ ᱠᱟᱹᱢᱤᱭᱟ, ᱟᱨ ᱡᱚ ᱱᱚᱜᱼᱚᱭ ᱛᱤᱱᱟᱹᱝ ᱦᱚᱲ ᱠᱤ ᱪᱷᱟᱹᱯᱨᱤ ᱵᱟᱹᱜᱤ ᱠᱟᱛᱮ ᱡᱟᱦᱟᱸ ᱛᱤᱱᱟᱹᱜ ᱱᱟᱦᱟᱜ ᱵᱮᱥ ᱦᱚᱲ ᱢᱮᱱᱟᱜ ᱠᱚᱣᱟ, ᱩᱱᱠᱩ ᱫᱚ ᱟᱯᱮ ᱧᱮᱞ ᱠᱟᱛᱮ ᱪᱮᱫ ᱠᱚ ᱢᱚᱱᱮᱭᱟ? ᱢᱚᱱᱮᱭᱟ ᱠᱚ ᱪᱮᱫ ᱠᱚ ᱢᱮᱱᱟ, ᱩᱴᱷᱤ ᱠᱚᱲᱟᱭᱟᱠᱚ ᱮᱱᱮᱡᱮᱜᱼᱟ᱾ ᱤᱧ ᱢᱟ ᱢᱤᱫ ᱫᱷᱟᱣ ᱢᱟ ᱥᱤᱨᱯᱟᱹ ᱠᱚ ᱮᱢᱟᱫᱤᱧᱟ, ᱵᱩᱡᱷᱟᱹᱣ᱾ ᱢᱟᱱᱮ 32 ᱴᱟᱠᱟ᱾ ᱢᱟᱱᱮ ᱮᱱᱮᱡ ᱛᱮ ᱥᱮ ᱠᱩᱲᱤ ᱦᱟᱹᱲᱩᱵ ᱛᱮ? ᱢᱟᱱᱮ ᱵᱟᱝᱟ, ᱵᱟᱝᱟ, ᱮᱱᱮᱡ ᱛᱮ, ᱮᱱᱮᱡ ᱛᱮ᱾ ᱮᱱᱮᱡ ᱛᱮ᱾ ᱦᱳᱭ, ᱩᱴᱷᱤ ᱠᱚᱲᱟᱧ ᱮᱱᱮᱡ ᱠᱮᱜᱼᱟ ᱩᱱ ᱡᱚᱠᱷᱟᱡ ᱫᱚ᱾ ᱟᱪᱪᱷᱟ᱾ ᱚᱱᱟ ᱥᱩᱴ ᱠᱚ ᱥᱩᱴ ᱪᱤᱨᱟᱹ ᱤᱫᱤᱭᱮᱱ ᱛᱤᱧᱟ, ᱵᱩᱡᱷᱟᱹᱣ᱾ ᱟᱫᱚ ᱡᱟᱦᱟᱸ ᱛᱤᱱᱟᱹᱝ ᱠᱟᱛᱷᱟ ᱜᱮ, ᱛᱚ ᱱᱚᱜᱼᱚᱭ ᱡᱮ ᱠᱩᱲᱤ ᱯᱮ ᱱᱚᱝᱠᱟᱭᱮᱫ ᱠᱚᱣᱟ, ᱚᱱᱟ ᱫᱚ ᱵᱮᱥ ᱫᱚ ᱵᱟᱝ ᱦᱩᱭᱩᱜ ᱠᱟᱱᱟ᱾ ᱟᱨ ᱡᱩᱫᱤᱭᱳ ᱵᱤ ᱟᱢ ᱡᱩᱫᱤ ᱚᱱᱟ ᱥᱳᱥᱟᱞ ᱢᱤᱰᱤᱭᱟ ᱨᱮ ᱚᱱᱠᱟ ᱠᱟᱹᱢᱤ ᱨᱮᱱᱟᱜ ᱪᱮᱫ ᱫᱚᱨᱠᱟᱨ ᱠᱟᱱᱟ? ᱦᱟᱹᱱᱤᱢ ᱦᱟᱹᱲᱩᱵᱮᱭᱟ, ᱱᱟᱹᱭᱮᱢ ᱦᱟᱹᱲᱩᱵ, ᱦᱟᱹᱱᱤ ᱦᱟᱱᱛᱮᱢ ᱚᱨ ᱵᱟᱲᱟᱭᱟᱢ, ᱪᱤᱠᱟ ᱵᱟᱲᱟᱭᱟᱢ, ᱟᱨ ᱚᱲᱟᱜ ᱜᱮ ᱟᱹᱜᱩᱭᱮᱢ ᱥᱮ, ᱵᱟᱯᱞᱟ ᱪᱷᱤᱸᱰᱟᱹᱜ ᱢᱮ᱾ ᱚᱱᱮ ᱛᱚ ᱯᱚᱭᱮᱱᱴ ᱠᱟᱛᱮ ᱫᱮᱥᱮ ᱦᱟᱸᱥ ᱥᱮ᱾ ᱢᱟᱱᱮ ᱩᱱᱤ ᱯᱚᱭᱮᱱᱴ ᱠᱟᱛᱷᱟ ᱵᱤᱱ ᱞᱟᱹᱭ ᱠᱮᱜᱼᱟ, ᱟᱹᱵᱤᱱ ᱞᱟᱹᱭ ᱟᱹᱵᱤᱱ ᱠᱟᱱᱟ᱾ ᱢᱟᱱᱮ ᱵᱟᱯᱞᱟ ᱪᱷᱤᱸᱰᱟᱹᱣ ᱠᱟᱛᱷᱟ ᱵᱤᱱ ᱞᱟᱹᱭ ᱠᱮᱜᱼᱟ᱾ ᱢᱟᱱᱮ ᱵᱟᱯᱞᱟᱭᱮᱱ ᱠᱷᱟᱱ ᱪᱤᱠᱟᱹᱭᱮᱱᱟ? ᱛᱚᱞ ᱫᱚᱦᱚᱭᱮᱱᱟ᱾ ᱟᱨ ᱢᱤᱫᱴᱮᱱ ᱵᱟᱠᱚ ᱞᱟᱹᱭᱟ, शादी का लड्डू जो खाया वो पछताया, जो नहीं खाया वो भी पछताया। ᱢᱟᱱᱮ ᱫᱚ ᱦᱩᱭᱩᱜ ᱠᱟᱱᱟ, ᱵᱟᱯᱨᱮ᱾ ᱵᱟᱯᱞᱟᱭᱮᱱᱟᱢ ᱯᱚᱥᱛᱟᱜ ᱟᱢ, ᱵᱟᱢ ᱵᱟᱯᱞᱟ ᱛᱮᱢ ᱯᱚᱥᱛᱟᱜᱼᱟ᱾ ᱢᱟᱱᱮ ᱫᱚ ᱡᱩᱫᱤᱢ ᱛᱚᱞ ᱫᱚᱦᱚᱭᱮᱱᱟ ᱟᱨ ᱡᱤᱵᱚᱱ ᱨᱮ ᱱᱚᱜᱼᱚᱭ ᱡᱮ ᱮᱱᱮᱡ ᱮᱢ ᱪᱟᱞᱟᱣ ᱫᱟᱲᱮᱭᱟᱜᱼᱟ, ᱱᱚᱜᱼᱚᱭ ᱡᱮ ᱪᱷᱟᱯᱲᱤ ᱮᱱᱮᱡ, ᱚᱱᱟ ᱫᱚ ᱱᱚᱝᱠᱟ ᱟᱞᱮ ᱞᱮᱠᱟ ᱰᱟᱺᱜᱩᱣᱟᱹ ᱵᱷᱳᱨ ᱜᱮᱢ ᱫᱟᱲᱮᱭᱟᱜᱼᱟ᱾ ᱱᱚᱜᱼᱚᱭ ᱡᱮ ᱩᱵ ᱠᱚᱧ ᱱᱚᱧ ᱥᱤᱫᱟᱹ ᱠᱟᱜᱼᱟ, ᱤᱧ ᱵᱟᱹᱦᱩ ᱡᱩᱫᱤ ᱵᱟᱯᱞᱟ ᱛᱟᱭᱚᱢ, ᱤᱧ ᱵᱟᱹᱦᱩ ᱱᱚᱣᱟ ᱫᱚ ᱡᱟᱹᱯᱤᱫ ᱠᱚᱨᱮ ᱵᱟᱭ ᱠᱟᱴᱚᱨ ᱜᱚᱫ ᱠᱟᱜᱼᱟ᱾ ᱛᱟᱯᱚᱨᱮ ᱱᱚᱜᱼᱚᱭ ᱡᱮ ᱥᱴᱟᱭᱤᱞ ᱢᱤᱫᱴᱟᱝ, ᱱᱚᱜᱼᱚᱭ ᱡᱮ ᱪᱚᱥᱢᱟ ᱠᱚ ᱦᱚᱨᱚᱜ ᱠᱟᱛᱮ ᱢᱤᱫᱴᱟᱝ ᱡᱟᱦᱟᱸᱭ ᱦᱚᱸᱭ ᱯᱷᱤᱫᱟ ᱩᱛᱟᱹᱨ, ᱟᱹᱵᱤᱱ ᱦᱚᱸ ᱯᱟᱞᱮ ᱟᱫᱷᱟ ᱫᱚᱵᱤᱱ ᱠᱩᱥᱤ ᱦᱩᱭ ᱠᱟᱣᱫᱤᱧᱟ᱾ ᱯᱟᱞᱮ ᱩᱞᱤ ᱫᱟᱜ ᱡᱚᱨᱚᱜ ᱠᱟᱱ ᱛᱟᱹᱞᱤᱧᱟ᱾ ᱚᱱᱟ ᱜᱮᱛᱚ, ᱚᱱᱟ ᱜᱮ ᱮᱱᱟᱝ ᱠᱷᱚᱱᱤᱧ ᱵᱷᱟᱹᱵᱤᱭᱮᱫᱼᱟ, ᱠᱚᱭᱚᱜᱮᱫᱼᱟ ᱵᱤᱱ ᱪᱮ ᱟᱹᱞᱤᱧ ᱥᱮᱫ ᱜᱮ᱾ ᱢᱟᱱᱮ ᱱᱚᱣᱟ ᱜᱮᱴᱚᱯ ᱠᱚ ᱧᱮᱞᱛᱮ ᱡᱟᱦᱟᱸᱭ ᱦᱚᱸ ᱢᱟᱱᱮ ᱠᱩᱥᱤ ᱩᱛᱟᱹᱨᱚᱜᱼᱟᱭ᱾ ᱠᱩᱥᱤ ᱩᱛᱟᱹᱨᱚᱜᱼᱟᱭ᱾ ᱦᱳᱭ᱾ ᱟᱨ ᱵᱟᱯᱞᱟ ᱛᱟᱭᱚᱢ ᱫᱚ ᱞᱟᱹᱭᱟ, "ᱦᱮᱡ ᱟᱢ ᱵᱟᱹᱦᱩ ᱢᱮᱱᱟᱭᱟ᱾" ᱠᱟᱛᱷᱟ ᱯᱟᱥᱱᱟᱜᱼᱟ, ᱵᱷᱟᱭᱨᱟᱞ, ᱟᱞᱮ ᱢᱟ ᱵᱷᱟᱭᱨᱟᱞ ᱦᱚᱲ ᱥᱮ᱾ ᱢᱟᱱᱮ ᱴᱷᱤᱠᱟᱹᱭᱟᱠᱚ ᱱᱩᱭ ᱫᱚ ᱵᱟᱯᱞᱟ ᱠᱚᱲᱟ᱾ ᱵᱟᱯᱨᱮ, ᱚᱱᱠᱟᱱ ᱠᱟᱛᱷᱟ ᱛᱟᱦᱞᱮ᱾ ᱦᱳᱭ, ᱟᱫᱚ ᱡᱤᱱᱤᱥ ᱦᱩᱭᱩᱜ ᱠᱟᱱᱟ, ᱟᱫᱚ ᱢᱤᱢᱤᱫᱴᱟᱝ ᱫᱚ ᱵᱟᱹᱦᱩ ᱠᱩᱲᱤ ᱠᱚ ᱵᱟᱯᱞᱟ ᱠᱚᱲᱟ ᱠᱚ ᱟᱫᱚ ᱰᱟᱺᱜᱩᱣᱟᱹ ᱜᱮᱞᱮ ᱞᱟᱹᱭᱩᱜ ᱠᱟᱱᱟ, ᱵᱩᱡᱷᱟᱹᱣ? ᱢᱤᱢᱤᱫᱴᱟᱝ ᱦᱮᱱᱟᱜ ᱠᱚ ᱛᱟᱞᱮᱭᱟ᱾ ᱵᱟᱹᱦᱩ ᱠᱩᱲᱤ ᱦᱚᱸ ᱛᱤᱱᱟᱹᱜ ᱜᱟᱱ ᱟᱞᱮ ᱜᱮᱝ ᱨᱮ ᱠᱚ ᱦᱤᱞᱤ ᱥᱮᱛᱟᱜ ᱜᱮᱭᱟ ᱠᱚ, ᱩᱱᱠᱩ ᱫᱚ ᱟᱫᱚ ᱰᱟᱺᱜᱩᱣᱟᱹ ᱜᱮᱠᱚ ᱞᱟᱹᱭᱟ᱾ ᱮᱱᱮᱡ ᱡᱚᱠᱷᱟ ᱫᱚ ᱥᱟᱝᱠᱟ ᱠᱚᱫᱚ ᱠᱚ ᱩᱠᱩ ᱠᱟᱜᱼᱟ᱾ ᱟᱫᱚ ᱦᱮᱸ, ᱛᱷᱤᱨᱚᱜ ᱢᱮ᱾ ᱫᱟᱫᱟ ᱛᱟᱠᱚ ᱢᱟ ᱵᱟᱦᱨᱮ ᱫᱤᱥᱚᱢ ᱨᱮ ᱥᱮ᱾ ᱤᱧᱟᱹᱜ ᱵᱚᱦᱚᱜ ᱮᱢ ᱦᱟᱹᱥᱩ ᱪᱟᱵᱟ ᱦᱚᱪᱚ ᱠᱮᱫ ᱛᱤᱧᱟ᱾ ᱟᱫᱚ ᱚᱱᱟ ᱠᱷᱟᱹᱛᱤᱨ ᱩᱱᱠᱩ ᱠᱚᱦᱚᱸ ᱥᱟᱝᱠᱷᱟ ᱠᱚ ᱥᱟᱠᱚᱢ ᱠᱚᱫᱚ ᱠᱚ ᱩᱠᱩ ᱧᱚᱜ ᱠᱟᱜᱼᱟ, ᱟᱫᱚ ᱠᱚ ᱠᱟᱹᱴᱤᱡ ᱞᱮ ᱮᱱᱮᱡᱟ᱾ ᱟᱫᱚ ᱟᱪᱪᱷᱟ, ᱱᱩᱠᱩ ᱪᱷᱟᱯᱨᱟ ᱪᱷᱟᱯᱨᱤ ᱩᱱᱠᱩ ᱫᱚ ᱚᱠᱟ ᱫᱤᱥᱚᱢ ᱨᱮᱱ ᱠᱟᱱᱟ ᱠᱚ? ᱟᱞᱮᱭᱟᱜ ᱠᱟᱛᱷᱟ ᱜᱮᱵᱤᱱ ᱞᱟᱹᱭᱮᱫ᱾ ᱡᱟᱦᱟᱸ ᱠᱤ ᱦᱚᱲᱟᱜ ᱠᱟᱛᱷᱟ ᱜᱮ ᱵᱟᱠᱚ ᱟᱸᱡᱚᱢᱟ, ᱠᱤ ᱟᱠᱚ ᱵᱩᱡᱷᱟᱹᱣ ᱜᱮ ᱵᱟᱠᱚ ᱵᱩᱡᱷᱟᱹᱣᱟ, ᱱᱚᱣᱟ ᱠᱚᱨᱟᱣ ᱞᱮᱠᱷᱟᱱ ᱪᱮᱫ ᱦᱩᱭᱩᱜᱼᱟ, ᱱᱚᱣᱟ ᱪᱚᱨᱚᱠ ᱠᱟᱛᱷᱟ ᱵᱤᱱ ᱞᱟᱹᱭ ᱠᱮᱜᱼᱟ, ᱢᱟᱱᱮ ᱫᱩᱥᱨᱟᱹᱧ ᱦᱮᱸᱰᱥᱮᱠ ᱧᱚᱜ ᱠᱟᱱᱟ᱾ ᱱᱚᱜᱼᱚᱭ ᱡᱮ ᱠᱟᱛᱷᱟ ᱵᱤᱱ ᱠᱩᱞᱤ ᱠᱤᱫᱤᱧᱟ, ᱪᱤᱠᱟᱹᱭᱮᱱᱟ? ᱪᱤᱠᱟ ᱦᱚᱸ ᱵᱟᱝ, ᱪᱤᱠᱟ ᱦᱚᱸ ᱵᱟᱝ, ᱪᱤᱠᱟ ᱦᱚᱸ ᱵᱟᱝ᱾ ᱟᱹᱰᱤ ᱪᱚᱨᱚᱠ ᱠᱟᱛᱷᱟ ᱵᱤᱱ ᱞᱟᱹᱭ ᱠᱮᱜᱼᱟ᱾ ᱪᱮᱫ ᱞᱮᱠᱟ? ᱠᱟᱛᱷᱟ ᱫᱚ ᱦᱩᱭᱩᱜ ᱠᱟᱱᱟ, ᱚᱠᱟ ᱫᱤᱥᱚᱢ ᱨᱮᱱ? ᱦᱳᱭ᱾ ᱱᱚᱣᱟ ᱫᱚ ᱵᱷᱟᱨᱚᱛ ᱫᱤᱥᱚᱢ ᱨᱮᱱ ᱜᱮ, ᱵᱩᱡᱷᱟᱹᱣ᱾ ᱵᱷᱟᱨᱚᱛ ᱫᱤᱥᱚᱢ ᱨᱮᱱ ᱜᱮ᱾ ᱟᱵᱚ ᱡᱩᱫᱤ ᱱᱚᱝᱠᱟ ᱵᱚᱱ ᱞᱟᱹᱭᱟ, ᱟᱯᱮ ᱚᱲᱟᱜ ᱨᱮᱦᱚᱸ ᱢᱮᱱᱟᱜ ᱠᱚᱣᱟ ᱪᱷᱟᱹᱯᱨᱤ, ᱟᱞᱮ ᱚᱲᱟᱜ ᱨᱮᱦᱚᱸ ᱪᱷᱟᱹᱯᱨᱤ, ᱱᱟᱹᱠᱩ ᱚᱲᱟᱜ ᱨᱮᱦᱚᱸ, ᱦᱟᱹᱱᱠᱩ ᱚᱲᱟᱜ, ᱡᱚᱛᱚ ᱚᱲᱟᱜ ᱨᱮᱜᱮ ᱪᱟᱯᱨᱟ ᱪᱟᱯᱨᱤ ᱫᱚ ᱢᱮᱱᱟᱜ ᱠᱚᱣᱟ᱾ ᱮᱱᱠᱷᱟᱱ ᱫᱚ ᱟᱫᱚ ᱟᱞᱮ ᱫᱚ ᱪᱮᱫ ᱯᱨᱤᱛᱷᱤᱵᱤ ᱵᱟᱦᱨᱮ ᱠᱷᱚᱡ ᱞᱮ ᱡᱟᱱᱟᱢ ᱟᱠᱟᱱᱟ? ᱯᱨᱤᱛᱷᱤᱵᱤ ᱵᱟᱦᱨᱮ ᱫᱚ, ᱢᱟᱱᱮ, ᱡᱚᱛᱚ ᱠᱷᱚᱱ ᱵᱷᱮᱜᱟᱨ ᱢᱤᱫᱴᱟᱝ ᱵᱩᱡᱷᱟᱹᱣ ᱫᱟᱲᱮᱭᱟᱜ ᱚᱠᱛᱚ ᱜᱮ ᱟᱞᱮ ᱫᱚ ᱱᱚᱣᱟ ᱡᱟᱭᱜᱟ ᱨᱮ ᱥᱮᱴᱮᱨ ᱠᱟᱜ ᱞᱮᱭᱟ, ᱚᱠᱛᱚ᱾ ᱵᱟᱹᱭ ᱵᱟᱹᱭ ᱛᱮ ᱥᱮᱨᱮᱧ ᱪᱤᱠᱟᱹᱭᱮᱱᱟ, ᱨᱤᱢᱤᱠᱥ ᱤᱫᱤᱭᱮᱱᱟ᱾ ᱴᱷᱤᱠᱟᱹᱭ ᱵᱤᱱ ᱠᱟᱛᱷᱟ ᱠᱟᱱᱟ᱾ ᱨᱤᱢᱤᱠᱥ ᱤᱫᱤᱭᱮᱱᱟ᱾ ᱢᱟᱲᱟᱝ ᱫᱚ ᱛᱩᱢᱫᱟᱜ ᱴᱟᱢᱟᱠ ᱛᱮ ᱡᱟᱦᱟᱸ ᱪᱟᱹᱞᱩ ᱟᱠᱟᱱᱟ, ᱪᱟᱹᱞᱩ ᱟᱠᱟᱱᱟ, ᱴᱟᱝ ᱴᱟᱝ, ᱪᱟᱹᱞᱩ ᱟᱠᱟᱱᱟ, ᱪᱟᱹᱞᱩ ᱟᱠᱟᱱᱟ, ᱦᱮᱸ᱾ ᱮᱛᱟᱝ ᱞᱩᱴᱤ ᱪᱟᱨ ᱤᱧ ᱦᱟᱣ ᱰᱟᱸᱰᱟ ᱦᱚᱲᱢᱚ᱾ ᱩᱱ ᱡᱚᱠᱷᱟᱜ ᱢᱟᱲᱟᱝ ᱧᱚᱜᱟᱜ ᱤᱧ ᱞᱟᱹᱭᱟ᱾ ᱤᱱᱟᱹ ᱯᱚᱨᱮ ᱥᱮᱴᱮᱨ ᱮᱱᱟ, ᱤᱱᱟᱹ ᱯᱚᱨᱮ ᱵᱟᱹᱭ ᱵᱟᱹᱭ ᱛᱮ ᱨᱤᱢᱤᱠᱥ ᱤᱫᱤᱭᱮᱱᱟ ᱥᱮᱨᱮᱧ᱾ ᱵᱩᱡᱷᱟᱹᱣ? ᱢᱟᱱᱮ ᱟᱹᱰᱤ ᱜᱟᱱ ᱥᱮᱨᱮᱧ ᱠᱚ ᱢᱮᱥᱟ ᱤᱫᱤ ᱠᱮᱫᱼᱟ, ᱡᱟᱦᱟᱸ ᱚᱱᱟ ᱰᱤᱡᱮ ᱠᱚᱠᱚ ᱞᱟᱜᱟᱣ ᱮᱫᱟ᱾ ᱦᱮᱸ᱾ ᱦᱮᱸ, ᱛᱟᱯᱚᱨᱮ? ᱟᱪᱪᱷᱟ, ᱤᱱᱟᱹ ᱯᱚᱨᱮ ᱰᱤᱡᱮ ᱤᱫᱤᱭᱮᱱ ᱠᱷᱟᱱ ᱠᱷᱟᱹᱞᱤ ᱰᱤᱡᱮ ᱵᱟᱡᱟᱣ ᱠᱮᱫᱟ, ᱴᱤᱠ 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 ᱴᱤᱠ, ᱠᱚᱲᱟᱢ ᱜᱮ ᱫᱷᱟᱠ ᱫᱷᱟᱠ, ᱴᱤᱠ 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 ᱴᱤᱠ᱾ ᱦᱩᱭᱱᱟ᱾ ᱟᱫᱚ ᱱᱚᱜᱼᱚᱭ ᱡᱮ ᱨᱮᱸᱜᱮᱡ, ᱟᱵᱚ ᱛᱩᱢ ᱯᱟᱹᱴᱤ ᱜᱮ ᱵᱚᱱ ᱥᱤᱠᱟᱹᱨ᱾ ᱱᱚᱣᱟ ᱠᱚ ᱟᱸᱡᱚᱢ ᱵᱤᱱ, ᱦᱮᱸ? ᱛᱟᱯᱚᱨᱮ ᱦᱩᱭᱩᱜ ᱠᱟᱱᱟ ᱱᱚᱜᱼᱚᱭ ᱡᱮ ᱡᱟᱹᱛᱤ ᱥᱮᱨᱮᱧ, ᱱᱚᱜᱼᱚᱭ ᱱᱚᱝᱠᱟᱱᱟᱜ ᱡᱟᱦᱟᱸ ᱛᱤᱱᱟᱹᱜ ᱜᱮ ᱦᱮᱡ ᱮᱱ ᱫᱚ, ᱦᱳᱭ᱾ ᱱᱚᱣᱟ ᱠᱚᱛᱮ ᱡᱟᱸᱜᱟ ᱠᱷᱟᱹᱞᱤ ᱯᱷᱟᱹᱱᱴᱤ ᱞᱮᱱᱟ᱾ ᱡᱟᱸᱜᱟ ᱯᱷᱟᱹᱱᱴᱤ ᱞᱮᱱᱟ? ᱡᱟᱸᱜᱟ ᱯᱷᱟᱹᱱᱴᱤ ᱞᱮᱱᱟ, ᱵᱩᱡᱷᱟᱹᱣ᱾ ᱟᱪᱪᱷᱟ᱾ ᱠᱷᱟᱹᱞᱤ ᱮᱱᱮᱡᱟᱢ ᱡᱮ ᱱᱚᱝᱠᱟ, ᱫᱚᱛᱚ ᱪᱤᱨᱟᱹᱜ ᱠᱟᱱᱟ ᱥᱮ ᱥᱩᱴ ᱪᱤᱨᱟᱹᱜ ᱠᱟᱱᱟ, ᱴᱷᱤᱠᱟᱹ ᱵᱟᱢ ᱴᱷᱤᱠᱟᱹᱭᱟ, ᱚᱱᱮ ᱡᱮ ᱨᱟᱹᱥᱠᱟᱹ᱾ ᱦᱮᱸ᱾ ᱟᱫᱚ ᱚᱱᱟ ᱥᱮᱨᱮᱧ ᱨᱮᱱᱟᱜ ᱨᱤᱫᱤᱢ ᱯᱟᱸᱡᱟ ᱦᱩᱭᱩᱜᱼᱟ ᱥᱮ᱾ ᱟᱫᱚ ᱥᱮᱨᱮᱧ ᱨᱤᱫᱤᱢ ᱯᱟᱸᱡᱟ ᱯᱟᱸᱡᱟ ᱛᱮ ᱱᱚᱣᱟ ᱥᱯᱤᱰ ᱤᱫᱤᱭᱮᱱᱟ᱾ ᱥᱯᱤᱰ ᱮᱱ ᱠᱷᱟᱱ ᱮᱱᱮᱡ ᱰᱤᱡᱟᱭᱤᱱ ᱮᱱᱟ᱾ ᱦᱮᱸ᱾ ᱥᱮᱨᱮᱧ ᱰᱤᱡᱟᱭᱤᱱ ᱮᱱᱟ, ᱮᱱᱮᱡ ᱰᱤᱡᱟᱭᱤᱱ ᱮᱱᱟ᱾ ᱦᱮᱸ᱾ ᱮᱱᱮᱡ ᱰᱤᱡᱟᱭᱤᱱ ᱠᱷᱟᱱ ᱰᱨᱮᱥ ᱰᱤᱡᱟᱭᱤᱱ ᱮᱱᱟ᱾ ᱦᱮᱸ᱾ ᱰᱨᱮᱥ ᱰᱤᱡᱟᱭᱤᱱ ᱠᱷᱟᱱ ᱩᱵ ᱰᱤᱡᱟᱭᱤᱱ ᱮᱱᱟ᱾ ᱦᱮᱸ᱾ ᱩᱵ ᱰᱤᱡᱟᱭᱤᱱ ᱠᱷᱟᱱ ᱥᱴᱟᱭᱤᱞ ᱰᱤᱡᱟᱭᱤᱱ ᱮᱱᱟ᱾ ᱦᱮᱸ᱾ ᱢᱩᱪᱟᱹᱫ ᱨᱮ ᱟᱫᱚ ᱠᱚ ᱞᱟᱹᱭ ᱠᱮᱜᱼᱟ, "ᱱᱩᱠᱩ ᱟᱹᱰᱤ ᱮᱴᱟᱜ ᱜᱮᱠᱚ ᱧᱮᱞᱚᱜ ᱠᱟᱱᱟ, ᱱᱩᱜᱼᱩ ᱱᱩᱠᱩ ᱪᱷᱟᱲᱟ ᱫᱚ ᱪᱷᱟᱹᱯᱨᱤ ᱠᱟᱱᱟ᱾" ᱟᱨ ᱪᱷᱟᱹᱯᱨᱤ ᱞᱮᱠᱟ ᱫᱚ ᱢᱮᱨᱚᱢ ᱮᱸᱜᱟ ᱞᱮᱠᱟ ᱱᱚᱜᱼᱚ ᱱᱟ ᱠᱚ, ᱱᱚᱜᱼᱚ ᱱᱟ ᱦᱳᱭ, ᱠᱚ᱾ ᱢᱟᱱᱮ ᱡᱤᱱᱤᱥ ᱦᱩᱭᱩᱜ ᱠᱟᱱᱟ, ᱟᱨ ᱱᱚᱜᱼᱚᱭ ᱱᱤᱥᱪᱚᱭ ᱦᱩᱭᱩᱜ ᱠᱟᱱᱟ, ᱱᱚᱣᱟ ᱫᱚ ᱱᱟᱜᱼᱟᱭ ᱱᱚᱰᱮ 3 ᱵᱤᱛᱟᱹ ᱜᱟᱱ ᱛᱟᱦᱮᱸ ᱠᱟᱱ ᱛᱤᱧᱟᱹ ᱱᱤᱥᱪᱚᱭ᱾ ᱟᱪᱪᱷᱟ᱾ ᱜᱩᱲᱭᱟᱹᱣ ᱟᱹᱜᱩ ᱞᱮᱫ, ᱢᱟᱱᱮ ᱟᱹᱰᱤ ᱪᱚᱨᱚᱠ ᱤᱧ ᱜᱟᱞᱟᱝ ᱟᱹᱜᱩ ᱞᱮᱫᱼᱟ ᱦᱟᱸᱰᱮ ᱫᱷᱟᱹᱵᱤᱡ᱾ ᱦᱚᱸ, ᱦᱚᱸ᱾ ᱮᱱᱠᱷᱟᱱ ᱱᱚᱣᱟ ᱫᱚ ᱪᱤᱠᱟᱹᱢ ᱦᱚᱭᱚ ᱠᱮᱜᱼᱟ ᱛᱚᱵᱮ? ᱟᱫᱚ ᱦᱚᱭᱚ ᱢᱟᱱᱮ ᱫᱚ ᱦᱚᱞᱟᱱᱟᱜ ᱯᱨᱳᱜᱨᱟᱢ ᱨᱮ ᱡᱟᱦᱟᱸ ᱢᱟᱱᱮ ᱤᱧᱮ ᱴᱟᱨᱜᱮᱴ ᱞᱤᱧ ᱡᱟᱦᱟᱸᱭ ᱠᱩᱲᱤ, ᱩᱱᱤ ᱢᱟᱲᱟᱝ ᱨᱮ ᱱᱟᱥᱮ ᱱᱟᱥᱮᱧ ᱠᱟᱛᱷᱟᱭ ᱛᱟᱦᱮᱸᱜᱼᱟ, ᱩᱱᱤ ᱱᱚᱣᱟ ᱱᱤᱥᱪᱚᱭ ᱵᱟᱭ ᱠᱩᱥᱤᱭᱟᱜᱼᱟ᱾ ᱚᱱᱟ ᱠᱷᱟᱹᱛᱤᱨ ᱤᱧ ᱦᱚᱭᱚ ᱯᱷᱚᱨᱪᱟ ᱠᱟᱜᱼᱟ, ᱩᱱᱤ ᱠᱷᱟᱹᱞᱤ ᱯᱚᱴᱟᱣ ᱵᱟᱠᱷᱨᱟ ᱜᱮ᱾ ᱦᱚᱸ, ᱦᱚᱸ, ᱵᱩᱡᱷᱟᱹᱣ᱾ ᱛᱟᱯᱚᱨᱮ ᱪᱮᱫ ᱮᱢ ᱞᱟᱹᱭᱮᱫ ᱛᱟᱦᱮᱱ? ᱛᱟᱯᱚᱨᱮ ᱱᱩᱠᱩ ᱪᱷᱟᱹᱯᱨᱤ ᱚᱠᱟ ᱫᱤᱥᱚᱢ ᱤᱭᱟᱹ ᱨᱮ ᱠᱷᱚᱱ ᱢᱮᱱᱟᱜ ᱠᱚᱣᱟ? ᱦᱳᱭ, ᱤᱱᱟᱹ ᱯᱚᱨᱮ ᱚᱱᱮ ᱦᱟᱸᱜ ᱠᱚ ᱵᱮᱱᱟᱣ ᱤᱫᱤᱭᱮᱱ ᱠᱟᱱᱟ᱾ ᱟᱫᱚ ᱱᱩᱠᱩ ᱜᱮ ᱟᱫᱚ ᱦᱟᱸᱜ ᱵᱚᱱ ᱪᱷᱟᱹᱯᱨᱤ ᱵᱚᱱ ᱢᱮᱛᱟ ᱠᱚ ᱠᱟᱱᱟ, "ᱮᱭ ᱵᱟᱯᱟ, ᱪᱷᱟᱹᱯᱨᱤ ᱞᱮᱠᱟᱭ ᱮᱱᱮᱡᱟ᱾" ᱢᱟᱲᱟᱝ ᱫᱚ ᱞᱮᱠᱟ ᱵᱚᱱ ᱞᱟᱹᱭᱮᱫ ᱛᱟᱦᱮᱸᱫ, "ᱭᱟ, ᱪᱷᱟᱹᱯᱨᱤ ᱞᱮᱠᱟ ᱱᱩᱠᱩ ᱪᱮᱫ ᱠᱚ ᱫᱚᱱ ᱵᱟᱲᱟᱭᱟ? ᱭᱟ, ᱦᱟᱹᱱᱤ ᱪᱷᱟᱹᱯᱨᱤ ᱞᱮᱠᱟ ᱪᱤᱠᱟᱹᱜ ᱠᱟᱱᱟ?" ᱤᱱᱟᱹ ᱯᱚᱨᱮ ᱵᱟᱹᱭ ᱵᱟᱹᱭ ᱛᱮ ᱟᱫᱚ, "ᱭᱟ, ᱱᱩᱭ ᱫᱚ ᱪᱷᱟᱹᱯᱨᱤ ᱠᱟᱱᱟ", ᱟᱫᱚ ᱟᱞᱮ ᱜᱮᱞᱮ ᱧᱩᱛᱩᱢᱮᱱᱟ ᱪᱷᱟᱹᱯᱨᱤ᱾ ᱢᱟᱲᱟᱝ ᱫᱚ ᱞᱮᱠᱟ ᱠᱚ ᱢᱮᱛᱟᱜ ᱞᱮ ᱠᱟᱱ ᱛᱟᱦᱮᱸᱫ, "ᱩᱱᱤ ᱫᱚᱭᱟ ᱪᱷᱟᱹᱯᱨᱤ, ᱩᱱᱤ ᱰᱤᱡᱮ ᱢᱟᱭᱠᱮᱞ ᱫᱚᱭᱟ ᱪᱷᱟᱹᱯᱨᱤ ᱞᱮᱠᱟᱭ ᱧᱮᱞᱚᱜ ᱠᱟᱱᱟ᱾" ᱱᱤᱛᱚᱜ ᱫᱚ, "ᱚ, ᱩᱱᱤ ᱪᱷᱟᱹᱯᱨᱤ ᱠᱚᱲᱟ ᱰᱤᱡᱮ ᱢᱟᱭᱠᱮᱞ", ᱱᱤᱛ ᱫᱚ ᱪᱷᱟᱹᱯᱨᱤ ᱠᱚᱲᱟ ᱰᱤᱡᱮ ᱢᱟᱭᱠᱮᱞ᱾ ᱟᱪᱪᱷᱟ, ᱚᱱᱟ ᱡᱟᱦᱟᱸ ᱠᱟᱱ ᱜᱮ᱾ ᱵᱩᱡᱷᱟᱹᱣ, ᱦᱮᱸ᱾ ᱟᱯᱮ ᱢᱟ ᱯᱨᱳᱜᱨᱟᱢ ᱯᱮ ᱪᱟᱞᱟᱜ ᱠᱟᱱᱟ, ᱯᱨᱳᱜᱨᱟᱢ ᱪᱟᱞᱟᱣ ᱠᱟᱛᱮ ᱚᱱᱮ ᱡᱮ ᱵᱟᱠᱚ ᱥᱮᱨᱮᱧᱮᱜᱼᱟ᱾ ᱦᱟᱯᱮ ᱢᱟᱲᱟᱝ ᱫᱟᱜ ᱠᱟᱹᱴᱤᱡ ᱧᱩ᱾ ᱢᱟᱱᱮ ᱨᱚᱲ ᱨᱚᱲ ᱛᱮ ᱟᱹᱭᱴᱷᱟᱹ ᱠᱟᱜᱼᱟ ᱵᱤᱱ ᱥᱮ? ᱟᱹᱭᱴᱷᱟᱹ ᱠᱚ ᱵᱟᱹᱞᱤᱧ ᱟᱹᱭᱴᱷᱟᱹ ᱠᱟᱜᱼᱟ᱾ ᱚ, ᱯᱩᱞᱤᱥᱟᱜ ᱫᱟᱜ ᱫᱚ ᱥᱤᱵᱤᱞ ᱜᱮᱭᱟ᱾ ᱛᱟᱯᱚᱨᱮ ᱟᱹᱵᱤᱱ ᱞᱮᱠᱟᱱ, ᱢᱟᱱᱮ, ᱠᱩᱲᱤ ᱠᱚ ᱡᱩᱫᱤ ᱯᱩᱞᱤᱥ ᱪᱟᱹᱠᱨᱤ ᱠᱚ ᱧᱟᱢᱟ, ᱰᱟᱺᱜᱩᱣᱟᱹ ᱜᱮᱭᱟ ᱵᱤᱱ ᱥᱮ ᱢᱟᱲᱟᱝ? ᱛᱷᱤᱨᱚᱜ ᱢᱮ ᱞᱚᱜᱚᱱ, ᱵᱟᱠᱷᱟᱱ ᱟᱨᱦᱚᱸ ᱤᱧ ᱠᱷᱚᱱ ᱪᱮᱛᱟᱱ ᱠᱚᱧ ᱯᱷᱳᱱ ᱟᱠᱚ ᱠᱟᱱᱟ ᱦᱟᱸᱜ᱾ ᱟᱨ ᱠᱩᱞᱤ ᱡᱚᱝ ᱠᱟᱛᱷᱟ᱾ ᱟᱨ ᱫᱟᱫᱟ ᱦᱚᱲ ᱢᱤᱫᱴᱮᱱ ᱯᱩᱞᱤᱥ ᱮ ᱪᱟᱹᱠᱨᱤ ᱠᱟᱜᱼᱟᱭ ᱥᱮ, ᱵᱟᱠᱷᱟᱡ ᱟᱹᱵᱤᱱ ᱦᱤᱞᱤ ᱞᱮᱠᱟ᱾ ᱟᱪᱪᱷᱟ, ᱚᱱᱟ ᱡᱟᱦᱟᱸ ᱠᱟᱱ ᱜᱮ, ᱦᱮᱸ᱾ ᱵᱟᱹᱦᱩ ᱵᱚᱱ, ᱚᱱᱟ ᱯᱨᱚᱥᱛᱟᱵ ᱠᱚ ᱜᱤᱰᱤ ᱦᱩᱭ ᱠᱚᱜᱼᱟ᱾ ᱟᱢ ᱠᱟᱹᱴᱤᱡ ᱮᱢ ᱛᱷᱤᱨ ᱧᱚᱜᱚᱜᱼᱟ? ᱱᱤᱭᱟᱹ ᱯᱚᱨᱮᱭᱟᱜ ᱪᱮᱫ ᱵᱤᱱ ᱞᱟᱹᱭᱮᱫ ᱛᱟᱦᱮᱸᱜᱼᱟ ᱢᱮᱰᱟᱢ? ᱪᱮᱫ ᱢᱤᱫᱴᱮᱱ ᱵᱤᱱ ᱞᱟᱹᱭᱮᱫ ᱛᱟᱦᱮᱱᱟ, ᱯᱨᱳᱜᱨᱟᱢ ᱨᱮ ᱥᱤᱝᱜᱟᱨ ᱠᱚ ᱪᱤᱠᱟᱹᱭᱮᱱᱟ? ᱟᱨᱮ ᱦᱳᱭ, ᱚᱱᱟ ᱠᱟᱛᱷᱟ ᱜᱤᱧ ᱠᱩᱞᱤᱭᱮᱫ ᱢᱮᱭᱟ᱾ ᱡᱚ ᱥᱤᱝᱜᱟᱨ ᱠᱚ, ᱩᱱᱠᱩ ᱵᱟᱠᱚ ᱥᱮᱨᱮᱧᱮᱜᱼᱟ? ᱦᱮᱸ᱾ ᱩᱱᱠᱩ ᱠᱚ ᱥᱮᱨᱮᱧ ᱥᱮᱨᱮᱧ ᱛᱩᱞᱩᱡ ᱠᱤ ᱟᱯᱮ ᱮᱱᱮᱡ ᱵᱟᱝ ᱠᱟᱛᱮ ᱚᱱᱟ ᱵᱮᱰ ᱞᱮᱝᱜᱩᱭᱮᱡᱽ ᱪᱮᱫᱟᱜ ᱯᱮ ᱤᱭᱩᱡᱮᱜᱼᱟ, ᱡᱟᱦᱟᱸ ᱠᱤ ᱩᱱᱠᱩ ᱥᱤᱝᱜᱟᱨ ᱠᱚ ᱰᱤᱥᱴᱟᱵᱚᱜᱼᱟ ᱠᱚ? ᱟᱨᱮ, ᱚᱱᱟ ᱯᱨᱳᱜᱨᱟᱢ ᱛᱤᱱᱟᱹᱝ ᱜᱟᱱ ᱴᱟᱠᱟ ᱮᱢ ᱠᱟᱛᱮ ᱚᱸᱰᱮ ᱟᱠᱚ ᱠᱚ ᱠᱚᱨᱟᱣᱮᱜᱼᱟ, ᱟᱯᱮ ᱵᱩᱡᱷᱟᱹᱣ ᱫᱟᱲᱮᱭᱟᱜ ᱠᱟᱱᱟ? ᱟᱯᱮ ᱫᱚ ᱪᱟᱞᱟᱜ ᱠᱟᱱᱟ ᱯᱮ ᱥᱮᱨᱮᱧ ᱟᱸᱡᱚᱢ ᱛᱮ, ᱚᱸᱰᱮ ᱢᱚᱱ ᱠᱩᱥᱤ ᱯᱮ ᱞᱩᱦᱩᱠ ᱡᱚᱝᱟᱜ ᱠᱟᱱᱟ᱾ ᱟᱪᱪᱷᱟ, ᱟᱪᱪᱷᱟ᱾ ᱪᱮᱫᱟᱜ ᱚᱱᱠᱟ ᱵᱮᱰ ᱞᱮᱝᱜᱩᱭᱮᱡᱽ ᱯᱮ ᱤᱭᱩᱡᱟ? ᱟᱹᱰᱤ ᱵᱮᱥ ᱠᱟᱛᱷᱟ ᱵᱤᱱ ᱞᱟᱹᱭ ᱠᱮᱜᱼᱟ, ᱢᱮᱰᱟᱢ᱾ ᱵᱮᱰ ᱞᱮᱝᱜᱩᱭᱮᱡᱽ ᱫᱚ ᱟᱞᱮ ᱜᱨᱩᱯ ᱨᱮᱱ ᱫᱚ ᱵᱟᱠᱚ ᱠᱷᱟᱨᱟᱯᱟ᱾ ᱮᱱᱠᱷᱟᱱ? ᱡᱟᱦᱟᱱᱟᱜ ᱜᱮᱵᱤᱱ ᱞᱟᱹᱭ ᱠᱮᱫ᱾ ᱟᱫᱚ ᱚᱠᱟ ᱜᱨᱩᱯ? ᱱᱩᱠᱩ ᱫᱚ ᱛᱤᱱᱟᱹᱜ ᱜᱟᱱ ᱛᱟᱨ ᱵᱩᱡᱷᱟᱹᱣ, ᱢᱟᱱᱮ ᱟᱹᱰᱤ ᱵᱚᱫᱢᱟᱥ ᱠᱚᱲᱟ᱾ ᱤᱧ ᱵᱟᱹᱧ ᱯᱟᱹᱛᱭᱟᱹᱜᱼᱟ, ᱪᱷᱟᱹᱯᱨᱤ ᱢᱟᱱᱮ ᱪᱷᱟᱹᱯᱨᱤ ᱜᱨᱩᱯ ᱟᱨ ᱟᱯᱮ ᱜᱮ ᱵᱮᱰ ᱞᱮᱝᱜᱩᱭᱮᱡᱽ᱾ ᱧᱩ ᱵᱩᱞ ᱠᱟᱛᱮ ᱯᱩᱨᱟᱹ ᱠᱚ ᱦᱟᱱᱟ ᱱᱟᱣᱟ ᱠᱚ ᱨᱚᱲᱟ, ᱯᱩᱨᱟᱹ ᱰᱟᱭᱨᱮᱠᱴ ᱰᱟᱭᱨᱮᱠᱴ ᱠᱚ ᱞᱟᱹᱭᱟ, ᱟᱨ ᱵᱩᱡᱷᱟᱹᱣ᱾ ᱪᱷᱟᱹᱯᱨᱤ ᱢᱟ ᱧᱩ ᱵᱩᱞ ᱜᱮ ᱡᱚᱛᱚᱣᱟᱜ ᱜᱮ, ᱟᱨ ᱪᱮᱫ ᱟᱫᱚ ᱩᱱᱠᱩ ᱟᱨᱦᱚᱸ ᱡᱩᱫᱟᱹ ᱵᱟᱠᱷᱟᱡ ᱫᱚ ᱟᱞᱮ ᱫᱚ ᱚᱱᱠᱟ ᱫᱚ ᱵᱟᱞᱮ ᱵᱟᱝᱟ, ᱡᱩᱫᱟᱹ ᱢᱮᱱᱟᱜ ᱠᱚᱣᱟ ᱠᱤ? ᱦᱮᱸ? ᱡᱩᱫᱟᱹ ᱢᱮᱱᱟᱜ ᱠᱚᱣᱟ᱾ ᱢᱟᱱᱮ ᱵᱩᱞ ᱪᱷᱟᱹᱯᱨᱤ, ᱵᱮᱥ ᱪᱷᱟᱹᱯᱨᱤ, ᱟᱨ ᱩᱱᱠᱩ ᱠᱷᱟᱨᱟᱯ ᱵᱷᱟᱥᱟ ᱵᱟᱠᱚ ᱵᱮᱵᱚᱦᱟᱨᱟ, ᱚᱱᱠᱟᱱ ᱠᱚ ᱢᱮᱱᱟᱜ ᱠᱚᱣᱟ᱾ ᱢᱟᱱᱮ ᱟᱞᱮ ᱢᱟ ᱮᱱᱮᱡ ᱨᱮ ᱵᱮᱥᱛᱚ, ᱟᱞᱮ ᱟᱨ ᱛᱤᱨᱮ ᱤᱧ ᱵᱟᱹᱧ ᱯᱟᱹᱛᱭᱟᱹᱜᱼᱟ, ᱤᱧ ᱵᱟᱹᱧ ᱯᱟᱹᱛᱭᱟᱹᱜᱼᱟ, ᱦᱚᱞᱟ ᱡᱮ ᱯᱨᱳᱜᱨᱟᱢ ᱡᱟᱦᱟᱸ ᱦᱩᱭᱱᱟ, ᱚᱸᱰᱮ ᱚᱠᱚᱭ ᱠᱚ ᱥᱤᱝᱜᱟᱨ ᱠᱚ ᱛᱟᱦᱮᱸ ᱠᱟᱱᱟ, ᱤᱧ ᱫᱚ ᱵᱟᱹᱧ ᱵᱟᱲᱟᱭᱟ᱾ ᱤᱧ ᱫᱚ ᱮᱱᱮᱡ ᱛᱮᱜᱮ ᱵᱮᱥᱛᱚ, ᱚᱠᱚᱭ ᱠᱚᱠᱚ ᱫᱮᱡ ᱮᱱᱟ, ᱚᱠᱚᱭ ᱵᱟᱝ, ᱤᱧ ᱫᱚ ᱵᱟᱹᱧ ᱵᱟᱲᱟᱭᱟ᱾ ᱮᱱᱠᱷᱟᱱ ᱚᱱᱟ ᱡᱚ ᱱᱤᱱᱟᱹᱜ ᱤᱧ ᱵᱟᱲᱟᱭ ᱞᱮᱭᱟ, ᱵᱟᱝᱟ ᱱᱩᱠᱩ ᱪᱚᱨᱚᱱ ᱛᱟᱠᱚ ᱠᱚ ᱦᱤᱡᱩᱜ ᱠᱟᱱᱟ, ᱵᱩᱡᱷᱟᱹᱣ᱾ ᱦᱳᱭ, ᱡᱟᱦᱟᱸ ᱠᱟᱱ ᱜᱮ᱾ ᱠᱟᱛᱷᱟ ᱦᱩᱭᱩᱜ ᱠᱟᱱᱟ, ᱤᱱᱟᱹ ᱯᱚᱨᱮ ᱢᱟ ᱵᱟᱹᱧ ᱴᱷᱤᱠᱟᱹ ᱞᱮᱫ ᱚᱠᱚᱭ ᱠᱚᱠᱚ ᱦᱮᱡ ᱞᱮᱱᱟ᱾ ᱚᱱᱟ ᱟᱢ ᱞᱟᱹᱭᱟᱹᱧ ᱢᱮ, ᱦᱮᱸ᱾ ᱠᱟᱱᱟ, ᱵᱮᱰ ᱞᱮᱝᱜᱩᱭᱮᱡᱽ ᱪᱮᱫᱟᱜ ᱯᱮ ᱵᱮᱵᱚᱦᱟᱨᱟ? ᱟᱪᱪᱷᱟ, ᱦᱳᱭ, ᱦᱳᱭ, ᱡᱟᱦᱟᱸ ᱦᱩᱭ ᱡᱟᱦᱟᱸ ᱠᱤ ᱯᱨᱳᱜᱨᱟᱢ ᱥᱤᱝᱜᱟᱨ ᱠᱚ ᱰᱤᱥᱴᱟᱵᱚᱜᱼᱟ ᱠᱚ᱾ ᱰᱤᱥᱴᱟᱵᱚᱜ ᱠᱟᱱᱟ, ᱚᱱᱟ ᱦᱳᱭ, ᱵᱮᱥ ᱠᱟᱛᱷᱟ ᱜᱮᱵᱤᱱ ᱞᱟᱹᱭ ᱠᱮᱜᱼᱟ᱾ ᱴᱟᱠᱟ ᱵᱩᱰᱤ ᱴᱟᱠᱟ ᱨᱮᱱᱟᱜ ᱯᱨᱳᱜᱨᱟᱢ ᱠᱚ ᱠᱚᱨᱟᱣᱮᱜᱼᱟ ᱠᱚᱢᱤᱴᱤ ᱠᱚ, ᱵᱟᱥᱮ? ᱟᱫᱚ? ᱥᱤᱝᱜᱟᱨ ᱠᱚᱠᱚ ᱟᱹᱲᱤᱥᱚᱜ ᱠᱷᱟᱱ ᱵᱮᱥ ᱵᱟᱠᱚ ᱥᱮᱨᱮᱧ ᱢᱟᱱᱮ ᱫᱟᱲᱮᱭᱟᱜᱼᱟ᱾ ᱚᱱᱟ ᱯᱨᱳᱜᱨᱟᱢ ᱫᱚ ᱪᱮᱫ ᱱᱟᱦᱟᱜ? ᱚᱱᱟ ᱫᱚ ᱢᱟᱱᱮ ᱵᱟᱡᱮ ᱜᱮ ᱱᱟᱦᱟᱜ ᱥᱮ ᱪᱮᱫ ᱱᱟᱦᱟᱜ? ᱚᱱᱠᱟ ᱢᱟᱱᱮ ᱵᱟᱝᱟ, ᱵᱟᱡᱮ ᱫᱚ ᱵᱟᱝᱟ᱾ ᱢᱟᱱᱮ ᱯᱨᱳᱜᱨᱟᱢ ᱯᱮ ᱪᱟᱞᱟᱜ ᱠᱟᱱᱟ? ᱢᱮᱰᱟᱢ, ᱟᱸᱡᱚᱢ ᱵᱤᱱ, ᱚᱱᱟ ᱫᱚ ᱠᱩᱥᱤ ᱛᱮᱜᱮ, ᱢᱮᱰᱟᱢ, ᱵᱩᱡᱷᱟᱹᱣ, ᱚᱱᱮ ᱡᱮ ᱮᱱᱮᱡ ᱨᱮᱫᱚ ᱛᱚ, ᱮ, ᱪᱮᱞᱮᱭᱟ, ᱦᱚ, ᱭᱟ, ᱱᱟᱣᱟ ᱥᱮᱨᱮᱧ ᱭᱟ᱾ ᱮᱱᱠᱷᱟᱱ ᱵᱩᱡᱷᱟᱹᱣ? ᱚᱸᱰᱮ ᱡᱮ ᱢᱤᱫᱴᱟᱝ ᱜᱟᱱ ᱡᱩᱫᱤ ᱢᱟᱱᱮ ᱢᱤᱫ ᱫᱷᱟᱣ ᱤᱧ ᱠᱷᱟᱹᱯᱟᱹᱨᱤ ᱞᱮᱱᱟ, ᱢᱟᱱᱮ ᱩᱱᱤ ᱫᱚ ᱚᱠᱚᱭ ᱞᱤᱧ ᱞᱟᱹᱭᱟ, ᱟᱹᱰᱤ ᱥᱟᱺᱜᱤᱧ, ᱢᱟᱱᱮ ᱥᱟᱺᱜᱤᱧ ᱧᱚᱜ, ᱩᱱᱤ ᱨᱟᱢ ᱢᱟᱨᱰᱤ ᱥᱟᱞᱟᱜ ᱞᱤᱧ ᱠᱷᱟᱹᱯᱟᱹᱨᱤ ᱞᱮᱱᱟ᱾ ᱪᱮᱫᱟᱜ? ᱨᱟᱢ ᱢᱟᱨᱰᱤ ᱵᱤᱱ ᱴᱷᱤᱠᱟᱹᱭᱟ? ᱦᱚᱸ, ᱴᱷᱤᱠᱟᱹ ᱠᱟᱫᱟ᱾ ᱦᱳᱭ, ᱢᱟᱱᱮ ᱡᱷᱟᱲᱠᱷᱚᱸᱰ ᱥᱮᱫ᱾ ᱦᱳᱭ, ᱦᱳᱭ᱾ ᱢᱟᱱᱮ ᱟᱹᱠᱤᱱ ᱥᱮᱨᱮᱧ ᱥᱟᱱᱟᱭᱮᱫ ᱠᱤᱱᱟ ᱚᱱᱟ ᱤᱭᱟᱹ, ᱢᱟᱱᱮ ᱪᱷᱟᱢᱰᱟ ᱞᱟᱛᱟᱨ ᱨᱮ᱾ ᱤᱧ ᱞᱟᱹᱭᱟ ᱚᱱᱟ ᱫᱚ ᱵᱟᱝᱟ ᱱᱤᱛᱚᱜ ᱫᱚ᱾ ᱟᱫᱚ ᱪᱮᱫ? ᱢᱟᱱᱮ ᱟᱢᱟᱜ ᱠᱟᱛᱷᱟ ᱨᱮ? ᱦᱮᱸ? ᱟᱢᱟᱜ ᱠᱟᱛᱷᱟ ᱨᱮ᱾ ᱡᱷᱟᱝᱠᱟ ᱡᱷᱟᱹᱠᱩᱨᱤᱧ ᱢᱮᱛᱟᱭ ᱠᱟᱱ ᱛᱟᱦᱮᱸᱫ, ᱵᱟᱝᱟ, ᱱᱤᱛᱚᱜ ᱫᱚ ᱡᱷᱟᱝᱠᱟ ᱡᱷᱟᱹᱠᱩᱨ ᱥᱮᱨᱮᱧ ᱢᱮ᱾ ᱦᱮᱸ᱾ ᱡᱷᱟᱝᱠᱟ ᱡᱷᱟᱹᱠᱩᱨ ᱡᱷᱟᱹᱠᱩᱨ ᱡᱷᱟ᱾ ᱛᱟᱯᱚᱨᱮ ᱵᱟᱭ ᱥᱮᱨᱮᱧ ᱞᱮᱜᱼᱟ? ᱟᱨ ᱩᱱᱤ ᱦᱟᱱᱟ ᱜᱮ ᱥᱮᱨᱮᱧᱟᱭ᱾ ᱚᱱᱟ ᱤᱫᱤ ᱠᱟᱛᱮ ᱤᱧ ᱠᱟᱹᱴᱤᱡ ᱵᱟᱨ ᱞᱟᱜᱟᱣ ᱚᱱᱟᱧ ᱟᱢ ᱫᱚ ᱚᱱᱮ ᱚᱱᱟ ᱠᱚ ᱵᱷᱟᱭᱨᱟᱞ ᱞᱮᱜᱼᱟ, ᱵᱩᱡᱷᱟᱹᱣ᱾ ᱚᱱᱮ ᱚᱱᱟ ᱜᱮᱛᱚ᱾ ᱪᱮᱫᱟᱜ ᱮᱢ ᱤᱭᱟᱹ ᱠᱮᱫᱟ? ᱮᱱᱮ ᱤᱱᱟᱹ ᱛᱮᱫ ᱠᱚ ᱵᱷᱟᱭᱨᱟᱞ ᱞᱮᱜᱼᱟ᱾ ᱪᱮᱫ ᱠᱷᱟᱹᱛᱤᱨᱮᱢ ᱢᱮᱱᱟ? ᱟᱫᱚ ᱠᱟᱛᱷᱟ ᱦᱩᱭᱩᱜ ᱠᱟᱱᱟ, ᱟᱫᱚ ᱤᱧ ᱱᱟᱣᱟ ᱮᱱᱮᱡ ᱥᱮᱨᱮᱧ ᱠᱟᱱ ᱛᱟᱦᱮᱸ, ᱮᱴᱟᱜᱟᱜ ᱮ ᱥᱮᱨᱮᱧᱮ᱾ ᱛᱷᱤᱨᱚᱜ ᱟᱢ ᱥᱮ? ᱦᱮᱸ᱾ ᱩᱱᱤ ᱡᱚ ᱯᱨᱳᱜᱨᱟᱢ ᱮ ᱦᱮᱡ ᱟᱠᱟᱱᱟ, ᱩᱱᱤ ᱚᱠᱟ ᱪᱚ ᱚᱠᱟ ᱥᱮᱴ ᱠᱟᱛᱮ ᱦᱮᱡ ᱟᱠᱟᱱᱟ, ᱟᱢ ᱫᱚ ᱛᱷᱚᱲᱤᱢ ᱵᱟᱲᱟᱭᱟ᱾ ᱟᱢ ᱫᱚᱢ ᱪᱟᱞᱟᱜᱼᱟ, ᱟᱢ ᱫᱚ ᱮᱱᱮᱡ ᱫᱚᱨᱠᱟᱨ ᱥᱮ ᱩᱱᱤ ᱟᱨᱮᱢ ᱥᱤᱠᱷᱟᱹᱭᱟ ᱡᱮ ᱱᱚᱣᱟ ᱥᱮᱨᱮᱧ ᱢᱮ, ᱦᱟᱱᱟ ᱥᱮᱨᱮᱧᱟᱹᱧ ᱢᱮ, ᱪᱮᱫ ᱱᱟᱦᱟᱜ ᱚᱱᱟ ᱫᱚ? ᱢᱟᱱᱮ ᱟᱢᱟᱜ ᱠᱟᱛᱷᱟ ᱨᱮᱜᱮ ᱥᱮ ᱪᱮᱫ? ᱵᱟᱝᱟ, ᱚᱱᱟ ᱫᱚ ᱟᱫᱚ ᱟᱢᱟᱜ ᱠᱟᱛᱷᱟ ᱨᱮᱜᱮ᱾ ᱟᱯᱱᱟᱨ ᱢᱤᱫᱴᱟᱝ ᱱᱚᱣᱟ ᱚᱠᱟ ᱦᱟᱭᱞᱟᱭᱤᱴ ᱟᱠᱟᱱᱟ, ᱚᱱᱟ ᱥᱮᱨᱮᱧ, ᱱᱟᱣᱟ ᱥᱮᱨᱮᱧ ᱦᱚᱸᱵᱚᱱ ᱠᱷᱚᱡᱚᱜᱼᱟ ᱥᱮ᱾ ᱯᱟᱞᱮ ᱪᱚ ᱚᱱᱟ ᱦᱚᱸᱭ ᱥᱮᱨᱮᱧ ᱜᱮ, ᱚᱱᱟ ᱫᱚ ᱟᱡ ᱮ ᱟᱨ ᱵᱟᱲᱟᱭᱟ᱾ ᱢᱤᱫ ᱫᱤᱱ ᱤᱧ ᱢᱮᱛᱟ ᱫᱮᱭᱟ ᱯᱨᱚᱥᱟᱫᱽ, ᱦᱮᱸ᱾ ᱤᱧ ᱢᱮᱛᱟᱭ ᱠᱟᱱᱟ ᱜᱩᱰ ᱜᱩᱰ ᱥᱮᱨᱮᱧ ᱢᱮ, ᱵᱩᱡᱷᱟᱹᱣ᱾ ᱜᱩᱰ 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 ᱜᱩᱦᱩᱲ ᱥᱟᱰᱮ ᱜᱮ᱾ ᱭᱟ, ᱛᱟᱯᱚᱨᱮ? ᱭᱟ᱾ ᱩᱱᱤ ᱞᱟᱹᱭᱮᱫᱼᱟᱭ, "ᱚᱱᱟ ᱛᱟᱭᱚᱢ ᱛᱮ ᱦᱟᱸᱜ ᱦᱩᱭᱩᱜᱼᱟ", ᱵᱩᱡᱷᱟᱹᱣ᱾ ᱟᱫᱚ ᱮᱱᱠᱷᱟᱱ ᱩᱱᱤ ᱤᱱᱟᱹ ᱚᱠᱛᱚ ᱨᱮ ᱚᱱᱟ ᱯᱮᱛᱷᱮᱴᱤᱠ ᱥᱮᱨᱮᱧ ᱮ ᱥᱮᱨᱮᱧ ᱠᱮᱜᱼᱟ, "ᱟᱢ ᱢᱟ ᱢᱮᱱᱟᱢ ᱵᱤᱫᱮᱥ", ᱚᱱᱟ ᱨᱮ ᱮᱱᱮᱡ ᱜᱟᱱᱚᱜᱼᱟ? ᱢᱟᱥᱮ ᱞᱟᱹᱭ ᱵᱤᱱ, ᱚᱱᱟ ᱨᱮ ᱮᱱᱮᱡ ᱵᱟᱝ ᱜᱟᱱᱚᱜᱼᱟ, ᱚᱱᱟ ᱤᱫᱤ ᱠᱟᱛᱮ ᱠᱟᱹᱴᱤᱡ ᱤᱧ ᱨᱟᱹᱜᱤ ᱧᱚᱜ ᱞᱮᱱᱟ, ᱵᱩᱡᱷᱟᱹᱣ᱾ ᱚᱱᱟ ᱢᱤᱫᱴᱟᱝ ᱠᱚᱢᱯᱞᱮᱱ, ᱵᱟᱨᱭᱟ ᱠᱚᱢᱯᱞᱮᱱ ᱛᱟᱢ᱾ ᱤᱱᱟᱹ ᱛᱟᱭᱚᱢ ᱡᱚ ᱚᱱᱮ ᱜᱨᱤᱱ ᱨᱩᱢ ᱵᱟᱠᱚ ᱵᱮᱱᱟᱣ ᱠᱟᱜᱼᱟ ᱯᱨᱳᱜᱨᱟᱢ ᱨᱮ? ᱚᱱᱟ ᱜᱨᱤᱱ ᱨᱩᱢ ᱨᱮ ᱡᱟᱦᱟᱸ ᱛᱤᱱᱟᱹᱜ ᱩᱱᱠᱩ ᱠᱩᱲᱤ ᱠᱚ ᱥᱮᱯᱟᱨᱮᱴ ᱥᱮᱯᱟᱨᱮᱴ ᱨᱩᱢ ᱠᱚ ᱮᱢᱟ ᱟᱠᱚᱣᱟ, ᱩᱱᱠᱩ ᱞᱩᱜᱽᱲᱤ ᱠᱚᱠᱚ ᱚᱸᱰᱮ ᱠᱚ ᱯᱟᱞᱟᱴᱚᱜᱼᱟ ᱠᱚ, ᱪᱤᱠᱟᱹᱜᱼᱟ ᱠᱚ, ᱚᱸᱰᱮ ᱪᱮᱫᱟᱜ ᱯᱮ ᱠᱟᱹᱞᱩ ᱥᱮᱛᱟ ᱞᱮᱠᱟ ᱯᱮ ᱫᱟᱹᱲ ᱵᱚᱞᱚᱱᱟ? ᱚᱱᱟ ᱫᱚ ᱢᱮᱰᱟᱢ, ᱢᱟᱱᱮ ᱟᱹᱵᱤᱱ ᱫᱚ ᱵᱷᱩᱞ ᱵᱤᱱ ᱞᱟᱹᱭᱮᱜᱼᱟ᱾ ᱪᱮᱫ? ᱫᱟᱹᱲ ᱵᱚᱞᱚ ᱫᱚ ᱵᱟᱝᱟ᱾ ᱟᱫᱚ? ᱚᱱᱟ ᱫᱚ ᱢᱤᱫ ᱫᱷᱟᱣ ᱫᱚ ᱯᱚᱨᱟᱱᱤ ᱢᱮᱰᱟᱢ ᱛᱤᱠᱤᱱ ᱟᱹᱞᱤᱧ ᱥᱮᱞᱯᱷᱤ ᱵᱟᱠᱷᱨᱟ ᱞᱤᱧ ᱯᱟᱸᱡᱟ ᱞᱮᱫ ᱠᱤᱱᱟ᱾ ᱟᱫᱚ ᱯᱟᱸᱡᱟ ᱰᱟᱭᱨᱮᱠᱴ ᱟᱠᱚᱣᱟᱜ ᱜᱨᱤᱱ ᱨᱩᱢ ᱵᱤᱱ ᱯᱟᱸᱡᱟ ᱠᱮᱫᱟ? ᱜᱨᱤᱱ ᱨᱩᱢ ᱢᱟᱱᱮ ᱥᱴᱮᱡ ᱠᱷᱚᱡ ᱠᱤᱱ ᱟᱬᱜᱚᱭᱮᱱᱟ᱾ ᱱᱚᱛᱮ ᱠᱷᱚᱡ ᱞᱤᱧ ᱫᱮᱠᱷᱟᱣ ᱠᱟᱜᱼᱟ, ᱢᱮᱰᱟᱢ, ᱱᱚᱛᱮ ᱠᱷᱚᱡ ᱥᱢᱟᱭᱤᱞ ᱠᱟᱹᱴᱤᱡ ᱱᱚᱛᱮ ᱱᱟᱥᱮᱱᱟᱜ ᱠᱤᱱ ᱱᱚᱝᱠᱟ ᱠᱮᱫ ᱛᱮ ᱵᱚᱦᱚᱜ ᱠᱤᱱ ᱟᱹᱪᱩᱨ ᱛᱟᱨᱟ ᱠᱮᱫ᱾ ᱟᱫᱚ ᱟᱬᱜᱚ ᱛᱚᱨᱟᱭᱮᱱᱟ ᱠᱤᱱ᱾ ᱦᱮᱸ᱾ ᱟᱫᱚ ᱟᱹᱞᱤᱧ ᱦᱚᱸ ᱠᱮᱢᱮᱨᱟ ᱥᱟᱵ ᱠᱟᱛᱮ ᱜᱮᱞᱤᱧ ᱫᱟᱹᱲ ᱵᱚᱞᱚ ᱛᱚᱨᱟᱭᱮᱱᱟ᱾ ᱦᱮᱸ᱾ ᱢᱮᱰᱟᱢ, ᱢᱤᱫᱴᱮᱡ ᱥᱮᱞᱯᱷᱤ, ᱢᱮᱰᱟᱢ᱾ ᱟᱫᱚ ᱵᱟᱹᱞᱤᱧ ᱵᱟᱲᱟᱭ ᱛᱟᱦᱮᱸᱫ, ᱟᱨ ᱢᱤᱫᱴᱮᱡ ᱥᱤᱝᱜᱟᱨ ᱠᱩᱲᱤ ᱫᱚ ᱚᱸᱰᱮ ᱫᱚᱛᱚᱭ ᱵᱚᱫᱚᱞᱚᱜ ᱠᱟᱱᱟ᱾ ᱦᱟᱹᱱᱤ ᱠᱮᱢᱮᱨᱟ ᱨᱮᱞᱤᱧ ᱢᱮᱥᱟ ᱛᱚᱨᱟ ᱠᱮᱫᱮᱭᱟ, ᱵᱩᱡᱷᱟᱹᱣ᱾ ᱟᱫᱚ ᱚᱱᱟ ᱤᱫᱤ ᱠᱟᱛᱮ ᱠᱟᱹᱴᱤᱡ ᱠᱷᱟᱹᱯᱟᱹᱨᱤ, ᱚᱱᱟ ᱠᱟᱹᱴᱤᱡ ᱠᱷᱟᱹᱯᱟᱹᱨᱤ ᱧᱚᱜ ᱮᱱᱟ᱾ ᱛᱤᱱ ᱢᱟᱨᱟᱝ ᱚᱱᱟ ᱠᱚᱢᱯᱞᱮᱱ ᱦᱩᱭ ᱠᱟᱱᱟ ᱛᱚᱵᱮ? ᱚᱱᱮ ᱚᱱᱟ ᱛᱚᱵᱮ ᱠᱚ ᱞᱟᱹᱭ ᱠᱟᱜ ᱵᱤᱱᱟ᱾ ᱪᱮᱫ ᱞᱮᱠᱟ ᱨᱮ ᱟᱯᱮ ᱪᱷᱟᱹᱯᱨᱤ ᱠᱚᱫᱚ ᱦᱩᱸᱥ ᱠᱚᱫᱚ ᱢᱮᱱᱟᱜ ᱛᱟᱯᱮᱭᱟ ᱥᱮ ᱵᱟᱝᱟ? ᱦᱮᱸ᱾ ᱢᱟᱱᱮ ᱡᱮᱢᱚᱱ ᱫᱤᱢᱟᱜᱽ ᱜᱮ ᱵᱟᱹᱪᱩᱜᱼᱟ, ᱜᱩᱨᱤᱡ ᱢᱮᱱᱟᱜᱼᱟ ᱵᱚᱦᱚᱜ ᱨᱮ, ᱡᱮ ᱱᱚᱣᱟ ᱪᱤᱠᱟ ᱞᱮᱠᱷᱟᱱ ᱪᱮᱫ ᱦᱩᱭᱩᱜᱼᱟ, ᱱᱚᱣᱟ ᱪᱤᱠᱟ ᱞᱮᱠᱷᱟᱱ ᱪᱮᱫ ᱦᱩᱭᱩᱜᱼᱟ᱾ ᱢᱟᱱᱮ ᱡᱟᱦᱟᱸ ᱠᱟᱱ ᱯᱨᱳᱜᱨᱟᱢ ᱯᱷᱤᱞᱰ ᱨᱮ ᱡᱮᱢᱚᱱ ᱟᱯᱮᱭᱟᱜ ᱜᱮ ᱵᱟᱝ᱾ ᱱᱚᱣᱟ ᱫᱚ ᱵᱷᱩᱞ ᱵᱤᱱ ᱞᱟᱹᱭ ᱠᱮᱜᱼᱟ᱾ ᱪᱮᱫ ᱞᱮᱠᱟ ᱨᱮ ᱵᱷᱩᱞ? ᱫᱤᱢᱟᱜᱽ ᱵᱟᱹᱱᱩᱜ ᱠᱷᱟᱱ ᱩᱱᱟᱹᱜ ᱰᱤᱡᱟᱭᱤᱱ ᱞᱮ ᱮᱱᱮᱡ ᱫᱟᱲᱮᱭᱟᱜᱼᱟ? ᱩᱱᱟᱹᱜ ᱰᱤᱡᱟᱭᱤᱱ, ᱟᱫᱚ ᱚᱱᱟ ᱢᱟ ᱠᱟᱛᱷᱟ ᱜᱮ᱾ ᱱᱮᱛᱟᱨ ᱟᱨᱚ ᱱᱟᱣᱟ ᱱᱟᱣᱟ ᱰᱤᱡᱟᱭᱤᱱ ᱞᱮ ᱩᱰᱩᱠ ᱠᱟᱜᱼᱟ᱾ ᱩᱞᱴᱟᱹᱜ ᱠᱟᱱᱟᱞᱮ, ᱩᱞᱴᱟᱹᱣ ᱟᱛᱮ ᱞᱮ ᱛᱟᱵᱮᱨ ᱛᱟᱲᱟᱜ ᱠᱟᱱᱟ ᱥᱟᱸᱜᱮ ᱥᱟᱝ᱾ ᱥᱟᱸᱜᱮ ᱥᱟᱝ ᱛᱟᱵᱮᱨ ᱠᱟᱛᱮ ᱞᱮ ᱛᱤᱸᱜᱩ ᱛᱟᱨᱟᱜ ᱠᱟᱱᱟ᱾ ᱢᱟᱱᱮ ᱩᱱᱟᱹᱝ ᱵᱩᱫᱷᱤ? ᱰᱤᱡᱮ ᱵᱨᱮᱱ ᱵᱟᱹᱱᱩᱜ ᱠᱷᱟᱱ ᱪᱤᱠᱟᱹᱛᱮ ᱱᱩᱱᱟᱹᱜ ᱞᱮ ᱵᱩᱫᱷᱤ ᱠᱮᱭᱟ? ᱠᱷᱟᱹᱞᱤ ᱢᱤᱫᱴᱟᱝ, ᱚᱱᱟ ᱫᱚ ᱵᱟᱠᱚ ᱴᱷᱤᱠᱟᱹ ᱞᱮᱫ ᱞᱤᱧᱟ᱾ ᱢᱤᱫ ᱫᱷᱟᱣ ᱚᱱᱠᱟ ᱮᱱᱮᱡ ᱮᱱᱮᱡ ᱛᱩᱞᱩᱡ ᱜᱮ ᱪᱤᱰᱤᱨ ᱧᱟᱢ ᱞᱮᱫ ᱞᱤᱧᱟ, ᱵᱩᱡᱷᱟᱹᱣ᱾ ᱱᱚᱝᱠᱟ ᱮᱱᱮᱡ ᱮᱱᱮᱡ ᱛᱩᱞᱩᱡ ᱜᱮ ᱟᱹᱞᱤᱧ ᱜᱮ ᱵᱤᱴ ᱞᱤᱧ ᱩᱰᱩᱠ ᱠᱮᱜᱼᱟ, ᱫᱩᱲᱩᱵ ᱛᱟᱨᱟᱭᱮᱱᱟᱞᱤᱧ, ᱚᱸᱰᱮ ᱜᱮᱞᱤᱧ ᱮᱢᱟᱜ ᱛᱮ ᱟᱨᱦᱚᱸ ᱞᱤᱧ ᱛᱤᱸᱜᱩ ᱛᱟᱨᱟᱭᱮᱱᱟ, ᱵᱟᱠᱚ ᱴᱷᱤᱠᱟᱹ ᱞᱮᱫ, ᱚᱸᱰᱮ ᱞᱤᱧ ᱡᱤᱠᱤ ᱛᱟᱨᱟᱭᱮᱱᱟ ᱚᱸᱰᱮ᱾ ᱢᱟᱱᱮ, ᱟᱫᱚ ᱤᱱ ᱦᱤᱞᱳᱜ ᱫᱚ ᱤᱱᱠᱟᱹ ᱛᱮᱜᱮ ᱞᱤᱧ ᱤᱭᱟᱹ ᱠᱮᱜᱼᱟ, ᱵᱟᱠᱚ ᱴᱷᱤᱠᱟᱹ ᱞᱮᱫ ᱞᱤᱧᱟ᱾ ᱟᱪᱪᱷᱟ, ᱚᱱᱟ ᱢᱟ ᱡᱟᱦᱟᱸ ᱠᱟᱱ ᱜᱮ᱾ ᱛᱚ, ᱟᱨ ᱢᱤᱫ ᱫᱤᱱᱟᱜ ᱠᱟᱛᱷᱟ ᱦᱩᱭᱩᱜ ᱠᱟᱱᱟ᱾ ᱪᱮᱫ ᱢᱟᱥᱮ? ᱚᱱᱠᱟ ᱯᱨᱳᱜᱨᱟᱢ ᱡᱚᱠᱷᱟᱜ ᱜᱮ ᱪᱮᱛᱟ, ᱚᱠᱚᱭᱟᱜ ᱵᱤᱞᱟᱹᱛᱤ ᱵᱟᱲᱜᱮ ᱨᱮ ᱪᱮᱛᱟ ᱛᱤᱨᱯᱤᱭᱟᱜ ᱞᱮᱠᱟᱢ ᱪᱤᱰᱤᱨ ᱞᱮᱜᱼᱟ ᱟᱨᱦᱚᱸ? ᱚᱱᱟ ᱫᱚ ᱢᱮᱰᱟᱢ, ᱚᱱᱟ ᱢᱟᱱᱮ ᱞᱤᱧ ᱞᱟᱹᱭᱟ, ᱚᱱᱟ ᱫᱚ ᱡᱟᱹᱥᱛᱤ ᱞᱤᱧ ᱵᱷᱩᱞ ᱞᱮᱱᱟ, ᱤᱱ ᱦᱤᱞᱳᱜ ᱫᱚ ᱵᱷᱮᱡᱟ ᱠᱚ ᱮᱢᱟᱫ ᱞᱤᱧᱟ, ᱵᱩᱡᱷᱟᱹᱣ᱾ ᱚᱱᱟ ᱫᱚ ᱯᱮᱲᱟ ᱦᱚᱲ ᱠᱚ ᱧᱟᱢ ᱮᱱᱟ ᱥᱮ ᱚᱱᱟ ᱴᱚᱞᱟ ᱨᱮ, ᱟᱞᱮ ᱨᱮᱱ ᱪᱤᱱᱦᱟᱹᱯ ᱠᱚᱜᱮ, ᱩᱱᱠᱩ ᱱᱟᱛᱮ ᱫᱮᱥᱤ ᱯᱟᱹᱨᱣᱟᱹ ᱠᱚ ᱮᱢᱟᱫ ᱞᱤᱧᱟ, ᱱᱟᱛᱮ ᱟᱨᱦᱚᱸ ᱱᱚᱝᱠᱟ ᱜᱮ ᱡᱚᱴᱟᱣ ᱠᱚᱲᱟ ᱩᱱᱠᱩ ᱵᱤᱭᱚᱨ ᱠᱚ ᱮᱢᱟᱫ ᱞᱤᱧᱟ, ᱟᱨᱦᱚᱸ ᱦᱟᱰ ᱦᱚᱸᱠᱚ ᱮᱢᱟ, ᱩᱱᱠᱩ ᱛᱮᱧᱟᱝ ᱛᱟᱠᱚ ᱦᱟᱰ ᱠᱚ ᱮᱢᱟᱫ ᱞᱤᱧᱟ᱾ ᱡᱚᱛᱚ ᱢᱮᱥᱟᱭᱮᱱᱟ, ᱡᱩᱫᱤ ᱦᱚᱲᱢᱚ ᱨᱮ ᱚᱵᱚᱥᱛᱟ ᱛᱟᱦᱮᱱᱟ, ᱵᱟᱹᱲᱛᱤ ᱞᱤᱧ ᱵᱩᱞ ᱮᱱᱟ᱾ ᱟᱫᱚ ᱞᱟᱡ ᱜᱷᱟᱱᱴᱟᱭᱮᱱ ᱠᱷᱟᱱ ᱢᱟ ᱪᱤᱰᱤᱨ ᱧᱟᱢ ᱠᱮᱫ ᱞᱤᱧ, ᱚᱠᱟ ᱥᱮᱫ ᱞᱤᱧ ᱪᱟᱞᱟᱜᱼᱟ? ᱟᱫᱚ ᱚᱱᱟ ᱢᱤᱫᱴᱟᱝ ᱯᱩᱲᱤᱭᱟᱹ ᱵᱷᱟᱹᱵᱤ ᱠᱟᱛᱮ ᱚᱱᱟ ᱫᱚ ᱢᱤᱫ ᱦᱚᱲᱟᱜ ᱵᱤᱞᱟᱹᱛᱤ ᱵᱟᱲᱜᱮ ᱨᱮᱞᱤᱧ ᱫᱟᱹᱲ ᱵᱚᱞᱚᱭᱮᱱᱟ᱾ ᱢᱟᱱᱮ ᱵᱤᱞᱟᱹᱛᱤ ᱵᱤᱞᱤ ᱞᱮᱱᱟ, ᱚᱱᱟ ᱵᱤᱞᱤ ᱵᱤᱞᱟᱹᱛᱤ ᱪᱮᱛᱟᱱ ᱨᱮᱜᱮ ᱞᱤᱧ ᱮᱢᱟᱜᱼᱟ, ᱵᱟᱠᱚ ᱴᱷᱤᱠᱟᱹ ᱞᱮᱜᱼᱟ, ᱵᱩᱡᱷᱟᱹᱣ᱾ ᱚᱱᱟ ᱫᱚᱞᱤᱧ, ᱚᱱᱟ ᱤᱭᱟᱹ ᱛᱮᱜᱮᱞᱤᱧ ᱫᱟᱯᱟᱞ ᱪᱟᱵᱟ ᱠᱮᱜᱼᱟ᱾ ᱛᱤᱨᱯᱤᱭᱟᱜ ᱪᱤᱰᱤᱨ ᱛᱮᱜᱮ᱾ ᱢᱟᱱᱮ ᱵᱤᱞᱟᱹᱛᱤ ᱡᱟᱦᱟᱸ ᱡᱚ ᱞᱮᱱᱟ, ᱡᱚᱛᱚ ᱫᱟᱯᱟᱞ ᱫᱟᱯᱟᱞ ᱮᱱᱟ, ᱵᱟᱠᱚ ᱴᱷᱤᱠᱟᱹ ᱞᱮᱫ ᱡᱮ ᱞᱟᱹᱭ ᱟᱠᱚ ᱚᱠᱚᱭ ᱠᱩᱢᱵᱽᱲᱩ ᱠᱮᱜᱼᱟ ᱵᱤᱞᱟᱹᱛᱤ᱾ ᱟᱫᱚ ᱫᱚᱥᱟᱨ ᱡᱚᱠᱷᱚᱱ ᱵᱤᱞᱟᱹᱛᱤ ᱠᱚ ᱩᱛᱩᱭ ᱞᱟᱹᱜᱤᱫᱼᱟ, ᱯᱟᱱᱛᱮ ᱟᱠᱚ, ᱚᱠᱟᱭᱮᱱᱟ ᱱᱚᱰᱮ ᱜᱮ ᱡᱚ ᱞᱮᱱᱟ, ᱚᱠᱟᱭᱮᱱᱟ? ᱟᱫᱚ ᱤᱧ ᱢᱟ ᱵᱩᱞ ᱟᱛᱮᱫ ᱮᱸᱰᱮ ᱜᱮ ᱟᱫᱚᱧ ᱛᱟᱵᱮᱨ ᱟᱠᱟᱱᱟ᱾ ᱥᱮᱛᱟᱜ ᱮᱱ ᱨᱮᱦᱚᱸ᱾ ᱥᱟᱵ ᱧᱟᱢ ᱠᱤᱫᱤᱧᱟ ᱠᱚ, ᱚᱱᱟ ᱟᱹᱛᱩ ᱨᱮᱫᱚ ᱛᱚᱞ ᱟᱛᱮᱫ ᱠᱚ ᱫᱟᱞ ᱠᱤᱫᱤᱧᱟ᱾ ᱱᱮᱜ ᱱᱤᱭᱟᱹ ᱜᱮ ᱢᱤᱫᱴᱟᱝ ᱵᱷᱩᱞ ᱧᱚᱜ ᱜᱮ᱾ ᱛᱚᱞ ᱟᱛᱮᱫ ᱠᱚ ᱫᱟᱞ ᱠᱤᱫᱤᱧᱟ, ᱟᱫᱚ ᱩᱱᱠᱩ ᱛᱮᱧᱟᱝ ᱛᱟᱠᱚ ᱜᱮᱠᱚ ᱵᱟᱧᱪᱟᱣ ᱠᱤᱫᱤᱧᱟ᱾ ᱟᱫᱚ ᱛᱮᱧᱟᱝ ᱛᱟᱠᱚ ᱟᱢ ᱡᱩᱫᱤ ᱚᱸᱰᱮ ᱠᱚ ᱜᱚᱡ ᱞᱮᱢ ᱠᱷᱟᱱ ᱫᱚ ᱜᱟᱱ ᱠᱚᱜᱼᱟ ᱦᱩᱱᱟᱹᱝ᱾ ᱱᱚᱜᱼᱚᱭ ᱡᱮ ᱩᱱᱟᱹᱝ ᱰᱷᱮᱨ ᱠᱚᱢᱯᱞᱮᱱ ᱟᱨᱦᱚᱸ ᱯᱨᱳᱜᱨᱟᱢ ᱡᱮ ᱩᱱᱟᱹᱝ ᱯᱮ ᱰᱤᱥᱴᱟᱵ ᱮᱜᱼᱟ ᱯᱮ, ᱟᱨ ᱠᱚᱢᱯᱞᱮᱱ ᱦᱤᱡᱩᱜ ᱠᱟᱱᱟ, ᱟᱫᱚ ᱚᱱᱟ ᱜᱮ ᱥᱟᱢᱵᱲᱟᱣ ᱥᱟᱢᱵᱲᱟᱣ ᱛᱮ ᱟᱞᱮ ᱫᱚ ᱪᱮᱫ ᱟᱫᱚ? ᱢᱟᱲᱟᱝ ᱱᱤᱭᱟᱹ ᱫᱷᱟᱣ ᱛᱮ, ᱛᱮᱦᱮᱧᱟᱜ ᱯᱨᱳᱜᱨᱟᱢ ᱪᱟᱞᱟᱣ ᱦᱚᱪᱚᱭ ᱱᱤᱭᱟᱹ ᱫᱷᱟᱣ ᱯᱨᱳᱜᱨᱟᱢ ᱪᱟᱞᱟᱣ ᱵᱟᱝ ᱦᱩᱭᱩᱜᱼᱟ᱾ ᱟᱨ ᱡᱩᱫᱤ ᱟᱸᱡᱚᱢ ᱢᱮ, ᱟᱪᱪᱷᱟ ᱴᱷᱤᱠ ᱜᱮᱭᱟ, ᱟᱢ ᱡᱩᱫᱤᱢ ᱞᱟᱹᱭᱮᱜᱼᱟ ᱱᱤᱭᱟᱹ ᱫᱷᱟᱣ ᱯᱨᱳᱜᱨᱟᱢ ᱪᱟᱞᱟᱣ ᱦᱚᱪᱚ ᱢᱮ, ᱮᱱᱠᱷᱟᱱ ᱫᱚ ᱟᱨ ᱢᱟᱲᱟᱝ ᱞᱮᱠᱟ ᱡᱩᱫᱤ ᱠᱚᱢᱯᱞᱮᱱ ᱦᱤᱡᱩᱜᱼᱟ, ᱟᱨ ᱫᱚ ᱱᱟᱦᱟᱜ ᱱᱤᱦᱟᱹᱛᱤᱧ ᱮᱠᱥᱚᱱᱤᱧ ᱵᱟᱝᱟ, ᱦᱟᱛᱟᱣᱟ᱾ ᱢᱮᱰᱟᱢ, ᱞᱮ ᱵᱚᱱᱰ ᱨᱮᱞᱤᱧ ᱥᱟᱭᱤᱱ ᱦᱚᱴᱚ ᱠᱟᱜᱼᱟ᱾ ᱵᱚᱱᱰ ᱨᱮᱵᱤᱱ ᱥᱟᱭᱤᱱ ᱦᱚᱴᱚ ᱠᱟᱜᱼᱟ᱾ ᱫᱚᱵᱟᱨᱟ ᱡᱩᱫᱤ ᱟᱨᱦᱚᱸ ᱱᱚᱝᱠᱟ ᱰᱤᱥᱴᱟᱵ ᱵᱤᱱ ᱠᱟᱹᱢᱤᱭᱟ, ᱮᱱᱠᱷᱟᱱ ᱫᱚ ᱱᱤᱦᱟᱹᱛᱤ ᱮᱠᱥᱚᱱ ᱞᱤᱧ ᱦᱟᱛᱟᱣᱟ ᱟᱨ ᱡᱮᱞ ᱰᱟᱭᱨᱮᱠᱴ ᱞᱤᱧ ᱵᱷᱮᱡᱟ ᱠᱟᱵᱤᱱᱟ᱾ ᱵᱟᱝᱟ, ᱥᱟᱭᱤᱱ ᱠᱟᱛᱮ ᱞᱤᱧ ᱪᱟᱞᱟᱜᱼᱟ, ᱵᱟᱹᱞᱤᱧ ᱠᱟᱹᱢᱤᱭᱟ ᱚᱱᱠᱟ᱾ ᱚᱱᱠᱟ ᱵᱟᱹᱞᱤᱧ ᱠᱟᱹᱢᱤᱭᱟ᱾ ᱡᱮᱞ ᱨᱮᱭᱟᱜ ᱨᱩᱴᱤᱢ ᱡᱚᱢ ᱵᱤᱰᱟᱹᱣ ᱠᱟᱜᱼᱟ? ᱵᱟᱝᱟ᱾ ᱵᱟᱢ ᱡᱚᱢ ᱵᱤᱰᱟᱹᱣ ᱠᱟᱜᱼᱟ ᱥᱮ? ᱟᱨ ᱡᱚᱢ ᱥᱟᱱᱟᱢ ᱠᱟᱱᱟ? ᱡᱚᱢ ᱥᱟᱱᱟᱧ ᱠᱟᱱ ᱜᱮᱭᱟ, ᱟᱫᱚ ᱟᱹᱵᱤᱱ ᱥᱟᱞᱟᱜ ᱡᱟᱦᱟᱸ ᱢᱤᱫᱴᱟᱝ ᱡᱩᱫᱤ ᱰᱮᱴᱤᱝ ᱠᱚ ᱪᱟᱞᱟᱣ ᱦᱩᱭᱩᱜ ᱠᱷᱟᱱ ᱛᱚ ᱡᱩᱥ ᱯᱷᱩᱥ ᱠᱟᱹᱴᱤᱡ ᱧᱩ ᱦᱩᱭ ᱠᱚᱜᱼᱟ᱾ ᱢᱟᱱᱮ ᱠᱮᱴᱮᱡ ᱢᱟᱭᱤᱠ ᱢᱮᱱᱟᱜᱼᱟ ᱢᱮᱰᱟᱢ᱾ ᱚᱲᱚᱯ ᱪᱚᱲᱚᱯ ᱟᱞᱚᱵᱤᱱ ᱵᱷᱟᱹᱵᱤ᱾ ᱤᱧ ᱢᱟᱱᱮ ᱪᱮᱫ ᱞᱮᱠᱟ ᱟᱢ ᱫᱚᱢ ᱵᱩᱡᱷᱟᱹᱣᱤᱧ ᱠᱟᱱᱟ ᱢᱟᱥᱮ ᱞᱟᱹᱭ ᱢᱮ? ᱱᱚᱜᱼᱚ ᱱᱟᱢ ᱧᱮᱞᱟ, ᱱᱚᱜᱼᱚ ᱱᱟ ᱡᱚᱛᱚ ᱥᱟᱢᱟᱝ ᱰᱟᱴᱟ ᱥᱚᱨᱤ ᱢᱮᱰᱟᱢ, ᱥᱚᱨᱤ, ᱥᱚᱨᱤ, ᱥᱚᱨᱤ ᱢᱮᱰᱟᱢ, ᱥᱚᱨᱤ᱾ ᱢᱮᱰᱟᱢ, ᱫᱮ, ᱫᱮ, ᱚᱠᱟ ᱨᱮᱞᱤᱧ ᱥᱟᱭᱤᱱᱟ? ᱠᱟᱹᱴᱤᱡ ᱞᱤᱧ ᱞᱚᱜᱚᱱᱚᱜ ᱠᱟᱱᱟ, ᱩᱱᱠᱩ ᱠᱚᱲᱟ ᱦᱟᱸᱜ ᱠᱚ ᱯᱷᱳᱱ ᱟᱹᱞᱤᱧᱟ, ᱵᱩᱡᱷᱟᱹᱣ᱾ ᱢᱮᱱᱫᱚ ᱟᱹᱞᱤᱧᱟᱜ ᱵᱟᱭᱤᱠ ᱛᱮᱜᱮ ᱜᱚᱴᱟ ᱞᱮ ᱪᱟᱞᱟᱜ ᱠᱟᱱᱟ ᱥᱮ, ᱵᱩᱡᱷᱟᱹᱣ᱾ ᱥᱟᱭᱤᱱ ᱦᱚᱴᱚ ᱠᱟᱛᱮ ᱞᱚᱜᱚᱱ ᱧᱚᱜ ᱵᱤᱱ ᱪᱟᱞᱟᱜᱼᱟ᱾ ᱢᱮᱰᱟᱢ, ᱴᱷᱤᱠ ᱜᱮᱭᱟ, ᱱᱤᱭᱟᱹ ᱯᱚᱨᱮ ᱫᱚ ᱟᱫᱚ ᱵᱷᱩᱞ ᱵᱟᱭ ᱦᱩᱭᱩᱜᱼᱟ᱾ ᱞᱟᱹᱭ ᱩᱛᱟᱹᱨ ᱠᱮᱜᱼᱟ ᱞᱤᱧ, ᱢᱟᱱᱮ ᱵᱷᱩᱞ ᱵᱟᱭ ᱦᱩᱭᱩᱜᱼᱟ᱾ ᱡᱩᱫᱤ ᱵᱷᱩᱞ ᱦᱩᱭ ᱠᱟᱱᱟ ᱱᱟᱦᱟᱜ, ᱩᱰᱤ ᱵᱟᱝ ᱴᱷᱤᱠ ᱚᱫᱷᱟ ᱵᱤᱱ ᱧᱟᱢᱟ᱾ ᱟᱪᱪᱷᱟ, ᱱᱚᱜᱼᱚᱭ ᱱᱚᱰᱮ ᱞᱤᱧ ᱥᱟᱭᱤᱱ ᱠᱟᱜᱼᱟ, ᱦᱮᱸ? ᱦᱚᱸ᱾ ᱟᱫᱚ ᱱᱚᱜᱼᱚᱭ ᱱᱚᱰᱮ ᱦᱟᱸᱜ, ᱟᱫᱚ ᱱᱤᱭᱟᱹ, ᱱᱚᱜᱼᱚ ᱱᱚᱣᱟ ᱫᱚ ᱯᱨᱚᱢᱟᱱ ᱠᱟᱱ ᱛᱟᱹᱞᱤᱧᱟ᱾ ᱱᱤᱭᱟᱹ ᱯᱚᱨᱮ ᱫᱚ ᱵᱟᱹᱞᱤᱧ ᱵᱷᱩᱞᱟ᱾ ᱱᱤᱭᱟᱹ ᱯᱚᱨᱮ ᱱᱚᱰᱮᱢ ᱥᱟᱭᱤᱱ ᱢᱟᱢ ᱥᱟᱭᱤᱱ, ᱤᱭᱟᱹ ᱢᱟᱢ, ᱧᱩᱛᱩᱢ ᱢᱟᱢ ᱚᱞ ᱦᱚᱴᱚ ᱠᱟᱫ ᱜᱮᱭᱟ᱾ ᱟᱫᱚ ᱟᱹᱵᱤᱱ ᱪᱮᱫ ᱦᱟᱸᱜ ᱵᱤᱱ ᱵᱟᱹᱭᱥᱟᱹᱣᱟ ᱚᱸᱰᱮ? ᱟᱨ ᱱᱚᱰᱮ ᱵᱟᱹᱭᱥᱟᱹᱣ ᱫᱚ ᱪᱮᱫ ᱞᱤᱧ ᱵᱟᱹᱭᱥᱟᱹᱣᱟ? ᱟᱨ ᱟᱞᱚᱢ ᱪᱷᱟᱱᱚᱜᱼᱟ᱾ ᱵᱟᱝᱟ, ᱵᱟᱝᱟ᱾ ᱡᱩᱫᱤᱢ ᱪᱷᱟᱱ ᱟᱠᱟᱱᱟ, ᱟᱨ ᱡᱩᱫᱤ ᱱᱚᱰᱮ ᱱᱟᱦᱟᱜ ᱚᱞ ᱡᱟᱦᱟᱸ ᱛᱤᱥ ᱵᱤᱱ ᱚᱱᱟ ᱯᱷᱳᱱ ᱱᱚᱢᱵᱚᱨ ᱠᱚ ᱧᱮᱞ ᱠᱷᱟᱱ, ᱡᱟᱦᱟᱸ ᱛᱤᱥ ᱫᱚᱨᱠᱟᱨᱚᱜᱼᱟ᱾ ᱯᱟᱞᱮ ᱪᱚ ᱟᱢᱟᱜ ᱵᱟᱝ ᱠᱟᱱᱟ? ᱦᱤᱡᱩᱜ ᱤᱧ᱾ ᱵᱟᱝᱟ, ᱟᱹᱞᱤᱧᱟᱜ ᱜᱮ᱾ ᱟᱹᱞᱤᱧᱟᱜ᱾ ᱟᱪᱪᱷᱟ, ᱴᱷᱤᱠ ᱜᱮᱭᱟ, ᱢᱮᱰᱟᱢ, ᱪᱟᱞᱟᱜ ᱟᱹᱧ, ᱤᱱᱠᱟᱹ ᱜᱮ᱾ ᱪᱟᱞᱟᱜ ᱢᱮ ᱫᱩ᱾ ᱚ, ᱴᱷᱤᱠ ᱜᱮᱭᱟ᱾ ᱫᱩ᱾ ᱢᱮᱰᱟᱢ, ᱯᱷᱳᱱ ᱱᱚᱢᱵᱚᱨ ᱵᱤᱱ ᱮᱢᱟ᱾ ᱡᱟᱦᱟᱸ ᱛᱤᱥ ᱠᱚ ᱡᱩᱫᱤ ᱦᱟᱱᱛᱮ ᱨᱮᱠᱚ ᱛᱟᱯᱟᱢ ᱠᱷᱟᱱ, ᱠᱟᱹᱴᱤᱡ ᱯᱷᱳᱱ ᱠᱟᱛᱮ ᱞᱤᱧ ᱵᱟᱲᱟᱭ ᱦᱚᱪᱚ ᱵᱤᱱᱟ᱾ ᱟᱞᱮ ᱥᱮᱫ ᱨᱮ ᱜᱚᱱᱰᱚᱜᱳᱞ, ᱢᱟᱱᱮ ᱛᱟᱞᱟ ᱛᱟᱞᱟ ᱨᱮ ᱜᱚᱱᱰᱚᱜᱳᱞ ᱦᱩᱭᱩᱜ ᱜᱮᱭᱟ ᱥᱮ᱾ ᱚᱦᱚ, ᱢᱟᱱᱮ ᱡᱮᱢᱚᱱ ᱦᱟᱸᱜ ᱤᱧ ᱫᱚ ᱵᱟᱹᱧ ᱵᱟᱲᱟᱭᱟ ᱱᱟᱦᱟᱜ ᱚᱠᱟᱨᱮ ᱜᱚᱱᱰᱚᱜᱳᱞ ᱦᱩᱭᱩᱜ ᱠᱟᱱᱟ, ᱚᱠᱟᱨᱮ ᱵᱟᱝᱟ, ᱟᱢ ᱱᱚᱰᱮ ᱦᱟᱸᱜ ᱮᱢᱚᱱ ᱤᱱᱯᱷᱚᱨᱢᱮᱥᱚᱱ ᱮᱢ ᱤᱢᱟᱹᱧᱟ ᱵᱟᱝ? ᱢᱟ ᱯᱷᱳᱱ ᱠᱟᱛᱮᱧ ᱵᱟᱲᱟᱭ ᱦᱚᱪᱚ ᱠᱮᱫ᱾ ᱫᱚᱨᱠᱟᱨ ᱵᱟᱝ, ᱪᱟᱞᱟᱜ ᱢᱮ ᱫᱩ᱾ ᱪᱟᱞᱟᱜ ᱠᱟᱱᱟ ᱥᱮ? ᱟᱞᱚᱵᱤᱱ ᱨᱟᱹᱜᱤᱜ, ᱢᱟᱱᱮ ᱪᱟᱞᱟᱜ ᱠᱟᱱᱟ, ᱟᱞᱚᱵᱤᱱ ᱨᱟᱹᱜᱤᱜ᱾ ᱴᱷᱤᱠ ᱜᱮᱭᱟ, ᱢᱟᱲᱟᱝ ᱞᱤᱧ ᱪᱟᱞᱟᱜ ᱠᱟᱱᱟ᱾ ᱥᱟᱡᱟ ᱢᱟ ᱥᱟᱡᱟ, ᱵᱟᱯ ᱨᱮ ᱵᱟᱯ᱾ ᱢᱟᱱᱮ ᱵᱚᱦᱚᱜ ᱮ ᱠᱷᱟᱨᱟᱯ ᱛᱟᱢᱟ ᱱᱩᱭ᱾